ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱦᱟᱸᱜ ᱥᱤᱝᱜᱩ ᱢᱟᱨᱰᱤ ᱪᱮᱛᱟᱱ ᱨᱮ, ᱟᱡᱟᱜ ᱞᱟᱭᱤᱯᱷ ᱨᱮ ᱠᱤᱪᱷᱩᱜᱟᱱ ᱱᱚᱝᱠᱟᱱ ᱮᱴᱠᱮᱴᱚᱬᱮ ᱥᱤᱨᱡᱟᱹᱣ ᱟᱠᱟᱱᱟ, ᱡᱟᱦᱟᱸ ᱠᱷᱟᱹᱛᱤᱨ ᱟᱡ ᱥᱳᱥᱟᱞ ᱢᱤᱰᱤᱭᱟ ᱨᱮ ᱟᱭᱢᱟ ᱜᱟᱱ ᱵᱷᱤᱰᱤᱭᱳ ᱦᱟᱸᱜ ᱚᱱᱟ ᱨᱤᱞᱮᱴᱮᱰ ᱮ ᱵᱮᱱᱟᱣ ᱠᱟᱜᱼᱟᱭ᱾ ᱟᱫᱚ ᱚᱱᱟ ᱠᱚ ᱧᱮᱞ ᱠᱟᱛᱮ ᱟᱹᱰᱤ ᱜᱟᱱ ᱭᱩᱴᱩᱵᱟᱨ ᱠᱚ ᱟᱨ ᱵᱟᱝ ᱥᱳᱥᱟᱞ ᱢᱤᱰᱤᱭᱟ ᱨᱮ ᱡᱟᱦᱟᱸᱭ ᱠᱚᱠᱚ ᱠᱟᱹᱢᱤᱭᱮᱫᱼᱟ, ᱩᱱᱠᱩ ᱠᱚ ᱟᱭᱢᱟ ᱜᱟᱱ ᱵᱷᱤᱰᱤᱭᱳ ᱠᱚᱠᱚ ᱵᱮᱱᱟᱣ ᱠᱟᱜᱼᱟ᱾ ᱟᱫᱚ ᱤᱧ ᱦᱚᱸᱧ ᱧᱮᱞ ᱵᱟᱲᱟ ᱠᱮᱜᱼᱟ, ᱧᱮᱞ ᱵᱟᱲᱟ ᱠᱟᱛᱮ ᱤᱧ ᱦᱚᱸ ᱢᱚᱱᱮ ᱢᱚᱱᱮ ᱛᱤᱧ ᱩᱭᱦᱟᱹᱨ ᱟᱹᱪᱩᱨ ᱠᱮᱜᱼᱟ, ᱵᱟᱝᱟ, ᱱᱚᱣᱟ ᱪᱮᱛᱟᱱ ᱨᱮ ᱢᱤᱫᱴᱟᱝ ᱵᱷᱤᱰᱤᱭᱳ ᱟᱹᱜᱩ ᱫᱚᱨᱠᱟᱨᱚᱜ ᱠᱟᱱᱟ᱾ ᱠᱷᱟᱹᱞᱤ ᱥᱤᱝᱜᱩ ᱢᱟᱨᱰᱤ ᱵᱟᱠᱷᱨᱟ ᱫᱚ ᱦᱟᱸᱜ ᱵᱟᱝᱟ, ᱩᱱᱤ ᱵᱟᱨᱮᱛᱮ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ, ᱢᱮᱱᱠᱷᱟᱱ ᱩᱱᱤ ᱵᱟᱠᱷᱨᱟ ᱫᱚ ᱦᱟᱸᱜ ᱵᱟᱝᱟ᱾ ᱱᱚᱣᱟ ᱫᱚ ᱩᱱᱤ ᱧᱮᱞ ᱨᱮᱦᱚᱸᱭ ᱵᱮᱥ, ᱚᱱᱟ ᱥᱟᱞᱟᱜ ᱛᱮ ᱟᱡ ᱞᱮᱠᱟᱱ ᱠᱚ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩᱣᱟᱜ ᱞᱟᱭᱤᱯᱷ ᱨᱮ ᱦᱚᱸ ᱡᱩᱫᱤ ᱱᱚᱝᱠᱟᱱ ᱮᱴᱠᱮᱴᱚᱬᱮ ᱠᱚ ᱥᱤᱨᱡᱟᱹᱣ ᱟᱠᱟᱱᱟ, ᱛᱚᱵᱮ ᱦᱩᱭ ᱫᱟᱲᱮᱭᱟᱜᱼᱟ ᱱᱚᱣᱟ ᱵᱷᱤᱰᱤᱭᱳ ᱱᱟᱥᱮᱱᱟᱜ ᱠᱟᱹᱢᱤ ᱨᱮ ᱞᱟᱜᱟᱜᱼᱟ᱾ ᱪᱮᱫ ᱠᱷᱟᱹᱛᱤᱨ ᱚᱱᱠᱟ ᱫᱚᱧ ᱞᱟᱹᱭᱮᱜᱼᱟ? 100% ᱜᱮᱨᱮᱱᱴᱤ ᱠᱟᱛᱮ ᱫᱚ ᱪᱮᱫᱟᱜ ᱤᱧ ᱞᱟᱹᱭᱮᱜᱼᱟ? ᱢᱟᱱᱮ ᱟᱯᱱᱟᱨᱟᱜ ᱡᱤᱣᱤ ᱨᱮᱦᱚᱸ, ᱟᱯᱱᱟᱨᱟᱜ ᱡᱤᱵᱚᱱ ᱨᱮᱦᱚᱸ ᱚᱱᱠᱟᱱ ᱜᱷᱚᱴᱚᱱᱟ ᱠᱚ ᱜᱷᱚᱴᱟᱣ ᱟᱠᱟᱱᱟ, ᱟᱨ ᱵᱟᱝ ᱥᱳᱥᱟᱭᱴᱤ ᱨᱮ ᱡᱟᱦᱟᱸ ᱛᱤᱱᱟᱹᱜ ᱜᱷᱚᱴᱚᱱᱟ ᱠᱚ ᱧᱮᱞᱚᱜᱚᱜ ᱠᱟᱱᱟ, ᱡᱷᱚᱛᱚ ᱨᱤᱥᱟᱨᱪ ᱵᱟᱲᱟ ᱦᱩᱭ ᱟᱠᱟᱱᱟ᱾ ᱡᱩᱫᱤ ᱚᱱᱠᱟ ᱪᱟᱹᱠᱨᱤ ᱟᱨ ᱵᱟᱝ ᱥᱟᱨᱴᱤᱯᱷᱤᱠᱮᱴ ᱠᱚ ᱡᱩᱫᱤ ᱤᱧ ᱧᱟᱢ ᱨᱮᱱᱟᱜ ᱦᱚᱠ ᱛᱟᱦᱮᱸ ᱠᱚᱜ ᱛᱤᱧᱟ, ᱛᱚᱵᱮ ᱫᱚ ᱱᱚᱣᱟ ᱵᱨᱮᱠᱚᱯ ᱠᱚ ᱫᱷᱚᱱᱫᱟ ᱨᱮᱫᱚ ᱤᱧ ᱫᱚ ᱯᱟᱞᱮ PhD certificate ᱫᱚᱧ ᱧᱟᱢ ᱠᱮ ᱜᱮᱭᱟ᱾ ᱡᱟᱦᱟᱸ ᱛᱤᱱᱟᱹᱜ ᱵᱨᱮᱠᱚᱯ ᱟᱠᱟᱱᱟ, ᱡᱟᱦᱟᱸ ᱛᱤᱱᱟᱹᱜ ᱤᱧ ᱨᱤᱥᱟᱨᱪ ᱵᱟᱲᱟ ᱠᱟᱜᱼᱟ, PhD certificate ᱫᱚ ᱢᱚᱴᱟᱢᱩᱴᱤᱧ ᱧᱟᱢ ᱜᱚᱫ ᱠᱮᱭᱟ, ᱚᱱᱠᱟᱧ ᱩᱭᱦᱟᱹᱨᱚᱜ ᱠᱟᱱᱟ ᱤᱧ ᱤᱧ ᱛᱮ᱾ ᱟᱫᱚ ᱛᱤᱱᱟᱹᱜ ᱦᱟᱸᱜ ᱰᱤᱜᱽᱨᱤᱧ ᱦᱟᱥᱚᱞ ᱠᱟᱜᱼᱟ ᱱᱚᱣᱟ ᱵᱨᱮᱠᱚᱯ ᱢᱟᱢᱞᱟ ᱨᱮ, ᱚᱱᱟ ᱠᱚᱫᱚ ᱦᱟᱸᱜ ᱱᱚᱣᱟ ᱠᱟᱛᱷᱟ ᱠᱷᱚᱡ ᱜᱮᱵᱚᱱ ᱵᱟᱲᱟᱭ ᱫᱟᱲᱮᱭᱟᱜᱼᱟ, ᱛᱤᱱᱟᱹᱜ ᱥᱟᱹᱨᱤ ᱛᱤᱱᱟᱹᱜ ᱠᱷᱟᱹᱞᱤ᱾ ᱟᱫᱚ ᱱᱚᱣᱟ ᱛᱷᱚᱢᱵᱱᱮᱞ ᱨᱮ ᱡᱟᱦᱟᱸ ᱞᱮᱠᱟᱧ ᱚᱞ ᱠᱟᱜᱼᱟ, "ᱥᱤᱝᱜᱩ ᱵᱚᱠᱚᱧ ᱟᱞᱚᱢ ᱨᱟᱜᱟ", ᱟᱫᱚ ᱥᱳᱥᱟᱞ ᱢᱤᱰᱤᱭᱟ ᱨᱮ ᱟᱭᱢᱟ ᱜᱟᱱ ᱯᱳᱥᱴ ᱠᱚᱧ ᱧᱮᱞ ᱠᱮᱜᱼᱟ, ᱯᱷᱮᱥᱵᱩᱠ ᱠᱚᱨᱮ ᱦᱩᱭᱮᱱ ᱟᱨ ᱵᱟᱝ ᱭᱩᱴᱩᱵᱽ ᱠᱚᱨᱮ ᱦᱩᱭᱮᱱ, ᱛᱚ ᱟᱹᱰᱤ ᱫᱩᱠ ᱫᱩᱠ ᱯᱳᱥᱴ, ᱵᱨᱮᱠᱚᱯ ᱯᱳᱥᱴ ᱱᱚᱜᱼᱚᱭ ᱱᱚᱝᱠᱟᱱᱟᱜ ᱠᱤᱱ ᱟᱲᱟᱜ ᱠᱟᱜᱼᱟ᱾ ᱟᱫᱚ ᱚᱱᱟ ᱠᱷᱟᱹᱛᱤᱨ ᱜᱮ ᱱᱚᱣᱟ ᱵᱷᱤᱰᱤᱭᱳ ᱟᱹᱜᱩ ᱠᱮᱜᱼᱤᱧ᱾ ᱟᱫᱚ ᱩᱱᱠᱤᱱᱟᱜ ᱞᱟᱭᱤᱯᱷ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱱᱤᱛᱚᱜ ᱞᱟᱹᱭ ᱜᱟᱱᱚᱜᱚᱜᱼᱟ, ᱢᱟᱱᱮ ᱥᱚᱝᱥᱟᱨ ᱨᱮᱱᱟᱜ ᱫᱚᱨᱭᱟ, ᱥᱚᱝᱥᱟᱨ ᱨᱮᱱᱟᱜ ᱫᱚᱨᱭᱟ ᱨᱮ ᱢᱤᱫᱴᱟᱝ ᱦᱟᱸᱜ ᱰᱷᱚᱸᱜᱟ, ᱡᱟᱦᱟᱸ ᱵᱚᱱ ᱢᱮᱛᱟᱜ ᱠᱟᱱᱟ ᱥᱚᱝᱥᱟᱨ ᱰᱷᱚᱸᱜᱟ, ᱚᱱᱟᱨᱮ ᱵᱟᱨᱭᱟ ᱞᱟᱹᱣᱲᱤᱭᱟᱹ ᱠᱤᱱ ᱫᱮᱡ ᱞᱮᱱᱟ᱾ ᱵᱟᱨᱭᱟ ᱞᱟᱹᱣᱲᱤᱭᱟᱹ ᱡᱚᱠᱷᱚᱱ ᱠᱤᱱ ᱫᱮᱡ ᱮᱱᱟ, ᱚᱱᱟ ᱰᱷᱚᱸᱜᱟ ᱱᱤᱛᱚᱜ ᱫᱚᱨᱭᱟ ᱛᱟᱞᱟᱨᱮ ᱩᱱᱩᱢᱚᱜ ᱠᱟᱱᱟ᱾ ᱡᱚᱠᱷᱚᱱ ᱩᱱᱩᱢᱚᱜ ᱠᱟᱱᱟ, ᱟᱫᱚ ᱩᱱᱠᱤᱱ ᱞᱟᱹᱣᱲᱤᱭᱟᱹ ᱪᱮᱫ ᱠᱤᱱ ᱪᱤᱠᱟᱹᱭᱟ? ᱯᱟᱭᱨᱟᱜ ᱟᱹᱠᱤᱱ᱾ ᱛᱚ ᱯᱟᱭᱨᱟ ᱯᱟᱭᱨᱟ ᱛᱮ ᱱᱚᱝᱠᱟ ᱦᱚᱸ ᱦᱩᱭᱩᱜᱼᱟ, ᱢᱤᱫᱴᱟᱝ ᱠᱟᱛᱟ ᱨᱮᱠᱤᱱ ᱨᱟᱠᱟᱵᱼᱟ᱾ ᱢᱤᱫᱴᱟᱝ ᱠᱟᱛᱟ ᱨᱮ ᱡᱩᱫᱤ ᱠᱤᱱ ᱯᱟᱭᱨᱟ ᱨᱟᱠᱟᱵ ᱮᱱᱟ, ᱛᱤ ᱥᱟᱯᱟᱵ ᱟᱛᱮ, ᱛᱚᱵᱮ ᱚᱱᱮ ᱚᱱᱟ ᱫᱚ ᱟᱹᱰᱤ ᱵᱮᱥ ᱡᱤᱱᱤᱥ ᱠᱟᱱᱟ᱾ ᱟᱨᱦᱚᱸ ᱚᱱᱠᱟᱜᱮ ᱟᱨᱦᱚᱸ ᱥᱚᱝᱥᱟᱨ ᱰᱷᱚᱸᱜᱟ ᱠᱤᱱ ᱵᱮᱱᱟᱣ ᱫᱟᱲᱮᱭᱟᱜᱼᱟ, ᱟᱨᱦᱚᱸ ᱚᱱᱟ ᱫᱚᱨᱭᱟ ᱨᱮᱠᱤᱱ ᱯᱟᱭᱨᱟ ᱫᱟᱲᱮᱭᱟᱜᱼᱟ᱾ ᱢᱮᱱᱠᱷᱟᱱ ᱡᱩᱫᱤ ᱰᱷᱚᱸᱜᱟ ᱩᱱᱩᱢᱮᱱ ᱛᱟᱭᱚᱢ ᱦᱟᱱᱟ ᱠᱟᱛᱟ ᱨᱮ ᱢᱤᱫ ᱦᱚᱲᱮ ᱨᱟᱠᱟᱵᱼᱟᱭ, ᱱᱟᱣᱟ ᱠᱟᱛᱟ ᱨᱮ ᱢᱤᱫ ᱦᱚᱲᱮ ᱨᱟᱠᱟᱵᱼᱟᱭ, ᱛᱚᱵᱮ ᱫᱚ ᱩᱱᱠᱤᱱ ᱟᱨ ᱫᱩᱥᱨᱟᱹ ᱡᱮ ᱢᱤᱫ ᱛᱮ ᱟᱨ ᱢᱤᱫᱴᱟᱝ ᱰᱷᱚᱸᱜᱟ ᱠᱤᱱ ᱛᱮᱭᱟᱨ ᱨᱩᱣᱟᱹᱲᱟ, ᱚᱱᱟ ᱫᱚ ᱵᱟᱭ ᱥᱚᱢᱵᱷᱚᱵᱚᱜᱼᱟ᱾ ᱚᱱᱟ ᱠᱮᱥ ᱨᱮᱫᱚ ᱪᱮᱫ ᱪᱤᱠᱟᱹᱜᱼᱟ? ᱦᱟᱹᱱᱤ ᱟᱡ ᱢᱤᱫᱴᱟᱝ ᱰᱷᱚᱸᱜᱟᱭ ᱛᱮᱭᱟᱨᱟ, ᱱᱟᱹᱭ ᱢᱤᱫᱴᱟᱝ ᱰᱷᱚᱸᱜᱟᱭ ᱛᱮᱭᱟᱨ ᱡᱚᱝᱟᱜ ᱛᱮ ᱫᱚᱨᱭᱟ ᱛᱟᱞᱟ ᱨᱮᱠᱤᱱ ᱯᱟᱭᱨᱟ ᱵᱟᱲᱟᱜᱼᱟ᱾ ᱛᱚ ᱱᱚᱜᱼᱚᱭ ᱱᱚᱣᱟ ᱥᱤᱪᱩᱭᱮᱥᱚᱱ ᱥᱤᱝᱜᱩ ᱢᱟᱨᱰᱤᱭᱟᱜ ᱡᱤᱵᱚᱱ ᱨᱮ ᱦᱩᱭ ᱟᱠᱟᱱᱟ᱾ ᱥᱚᱝᱥᱟᱨ ᱨᱮᱱᱟᱜ ᱰᱷᱚᱸᱜᱟ ᱩᱱᱩᱢᱚᱜ ᱠᱟᱱᱟ, ᱱᱤᱛᱚᱜ ᱦᱟᱸᱜ ᱦᱟᱱᱟ ᱠᱟᱛᱟ ᱱᱟᱣᱟ ᱠᱟᱛᱟ ᱥᱮᱱ ᱵᱟᱨᱭᱟ ᱞᱟᱹᱣᱲᱤᱭᱟᱹ ᱠᱤᱱ ᱢᱚᱦᱰᱟ ᱟᱠᱟᱱᱟ᱾ ᱟᱫᱚ ᱩᱱᱠᱤᱱ ᱫᱩᱥᱨᱟᱹ ᱠᱤᱱ ᱢᱤᱫ ᱴᱷᱮᱱ ᱨᱩᱣᱟᱹᱲᱚᱜᱼᱟ, ᱚᱱᱟ ᱟᱥᱟ ᱢᱟ ᱦᱟᱸᱜ ᱠᱚᱢ ᱧᱮᱞᱚᱜᱚᱜ ᱠᱟᱱᱟ, ᱢᱮᱱᱠᱷᱟᱱ ᱚᱥᱚᱢᱵᱷᱚᱵ ᱫᱚ ᱵᱟᱝᱟ, ᱠᱚᱢ ᱧᱮᱞᱚᱜᱚᱜ ᱠᱟᱱᱟ᱾ ᱟᱨ ᱦᱟᱱᱟ ᱠᱟᱛᱟ ᱱᱟᱣᱟ ᱠᱟᱛᱟ ᱥᱮᱱ ᱠᱤᱱ ᱥᱮᱱᱚᱜ ᱠᱟᱱᱟ᱾ ᱱᱤᱛᱚᱜ ᱫᱚ ᱦᱟᱸᱜ ᱱᱚᱝᱠᱟ ᱵᱩᱡᱷᱟᱹᱜ ᱠᱟᱱᱟ, ᱡᱮ ᱡᱟᱦᱟᱨ ᱵᱷᱮᱜᱟᱨ ᱵᱷᱮᱜᱟᱨ ᱥᱚᱝᱥᱟᱨ ᱨᱮᱱᱟᱜ ᱰᱷᱚᱸᱜᱟ ᱠᱤᱱ ᱪᱟᱹᱞᱩᱭᱟ᱾ ᱟᱫᱚ ᱪᱟᱹᱞᱩ ᱫᱟᱲᱮᱭᱟᱜᱼᱟ ᱠᱤᱱ, ᱚᱠᱛᱚ ᱢᱮᱱᱟᱜ ᱜᱮᱭᱟ, ᱵᱚᱭᱚᱥ ᱵᱟᱝ ᱦᱩᱭ ᱟᱠᱟᱱᱟ, ᱠᱚᱢ ᱵᱚᱭᱚᱥ ᱠᱚᱢ ᱩᱢᱮᱨ ᱦᱚᱲ ᱠᱟᱱᱟ ᱠᱤᱱ᱾ ᱛᱚ ᱡᱮᱦᱮᱛᱩ ᱟᱠᱚ ᱚᱲᱟᱜ ᱠᱚᱨᱮ ᱫᱟᱠᱟ ᱠᱚᱧ ᱡᱚᱢ ᱠᱟᱜᱼᱟ, ᱟᱞᱮ ᱯᱷᱮᱢᱤᱞᱤ ᱦᱚᱸᱞᱮ ᱪᱟᱞᱟᱣ ᱟᱠᱟᱱᱟ, ᱚᱱᱟ ᱠᱚ ᱠᱟᱛᱷᱟ ᱟᱸᱡᱚᱢ ᱛᱮ ᱚᱱᱟ ᱠᱷᱟᱹᱛᱤᱨ ᱫᱩᱠ ᱫᱷᱟᱨᱟ ᱵᱩᱡᱷᱟᱹᱜ ᱠᱟᱱᱟ ᱡᱮ ᱥᱤᱝᱜᱩ ᱢᱟᱨᱰᱤ ᱨᱮᱱ ᱟᱭᱳ ᱵᱟᱵᱟ ᱡᱟᱦᱟᱸᱭ ᱦᱟᱸᱜ ᱩᱱᱠᱤᱱ ᱥᱟᱞᱟᱜ ᱦᱚᱸ ᱟᱞᱮ ᱢᱟᱱᱮ ᱪᱟᱞᱟᱣ ᱠᱟᱛᱮᱫ ᱨᱚᱯᱚᱲ ᱵᱟᱲᱟ ᱦᱩᱭ ᱟᱠᱟᱱ ᱜᱮᱭᱟ᱾ ᱚᱲᱟᱜ ᱠᱚᱨᱮ ᱡᱚᱢ ᱵᱟᱲᱟ ᱫᱟᱠᱟ ᱠᱚ, ᱤᱧ ᱢᱟᱧ ᱵᱟᱥᱟ ᱟᱠᱟᱱᱟ ᱢᱤᱫ ᱫᱤᱱ, ᱵᱟᱥᱟ ᱵᱟᱲᱟ ᱠᱟᱛᱮᱫ ᱤᱧ ᱦᱮᱡ ᱟᱠᱟᱱᱟ᱾ ᱟᱫᱚ ᱵᱟᱹᱦᱩ ᱛᱟᱠᱚ ᱥᱟᱞᱟᱜ ᱟᱨ ᱵᱟᱝ ᱥᱤᱝᱜᱩ ᱢᱟᱨᱰᱤ ᱥᱟᱞᱟᱜ ᱦᱚᱸ, ᱟᱡ ᱫᱟᱫᱟ ᱛᱟᱠᱚ ᱥᱟᱞᱟᱜ, ᱡᱷᱚᱛᱚ ᱦᱚᱲ ᱥᱟᱞᱟᱜ ᱜᱮ ᱩᱯᱨᱩᱢ ᱢᱟ ᱢᱮᱱᱟᱜ ᱜᱮᱭᱟ, ᱯᱚᱨᱤᱪᱚᱭ ᱢᱟ ᱢᱮᱱᱟᱜ ᱜᱮᱭᱟ᱾ ᱟᱨ ᱱᱚᱢᱵᱚᱨ ᱠᱚᱦᱚᱸ ᱢᱮᱱᱟᱜᱼᱟ ᱥᱤᱝᱜᱩ ᱢᱟᱨᱰᱤᱭᱟᱜ᱾ ᱟᱫᱚ ᱨᱚᱯᱚᱲ ᱞᱮᱠᱷᱟᱱ ᱢᱟ ᱦᱟᱸᱜ, ᱯᱷᱳᱱ ᱛᱮ ᱨᱚᱯᱚᱲ ᱞᱮᱠᱷᱟᱱ ᱢᱟ 1 ᱢᱤᱱᱤᱴ ᱨᱮ ᱠᱟᱛᱷᱟ ᱪᱟᱵᱟᱜᱼᱟ, ᱢᱮᱱᱠᱷᱟᱱ ᱡᱮᱦᱮᱛᱩ ᱟᱨ ᱵᱟᱨ ᱯᱮ ᱦᱚᱲ ᱦᱚᱸ ᱟᱸᱡᱚᱢ ᱦᱚᱪᱚ ᱫᱚᱨᱠᱟᱨᱚᱜ ᱠᱟᱱᱟ, ᱩᱱᱠᱩᱣᱟᱜ ᱞᱟᱭᱤᱯᱷ ᱨᱮᱦᱚᱸ ᱱᱚᱝᱠᱟᱱ ᱜᱷᱚᱴᱚᱱᱟ ᱜᱷᱚᱴᱟᱜ ᱠᱟᱱᱟ, ᱚᱱᱟ ᱠᱷᱟᱹᱛᱤᱨ ᱥᱳᱥᱟᱞ ᱢᱤᱰᱤᱭᱟ ᱨᱮ ᱱᱚᱣᱟ ᱠᱟᱛᱷᱟ ᱫᱚ ᱦᱟᱸᱜ ᱞᱟᱹᱭ ᱦᱩᱭᱩᱜ ᱠᱟᱱᱟ᱾ ᱟᱫᱚ ᱵᱷᱩᱞ ᱫᱚ ᱦᱟᱸᱜ ᱡᱟᱦᱟᱸ ᱥᱮᱱ ᱛᱮᱜᱮ ᱦᱩᱭ ᱟᱠᱟᱱ, ᱚᱱᱟ ᱫᱚ ᱦᱟᱸᱜ ᱯᱟᱨᱥᱚᱱᱟᱞ ᱢᱮᱴᱟᱨ ᱠᱟᱱᱟ, ᱚᱱᱟ ᱫᱚ ᱩᱱᱟᱹᱜ ᱜᱟᱹᱦᱤᱨ ᱫᱚ ᱦᱟᱸᱜ ᱵᱟᱵᱚᱱ ᱵᱚᱞᱚᱱᱟ᱾ ᱟᱨ ᱱᱤᱱᱟᱹᱜ ᱠᱟᱛᱷᱟ ᱦᱚᱸᱧ ᱞᱟᱹᱭᱟ, ᱯᱩᱭᱞᱩ ᱵᱷᱩᱞ ᱫᱚ ᱦᱟᱸᱜ ᱢᱤᱫ ᱦᱚᱲ ᱜᱮ ᱡᱟᱦᱟᱸᱭ ᱜᱮᱭ ᱠᱚᱨᱟᱣᱟᱭ, ᱤᱱᱟᱹ ᱯᱚᱨᱮ ᱦᱟᱸᱜ ᱛᱟᱭᱚᱢ ᱛᱮ ᱵᱷᱩᱞ ᱫᱚ ᱦᱟᱸᱜ ᱵᱟᱨ ᱦᱚᱲ ᱥᱮᱱ ᱪᱟᱞᱟᱜᱼᱟ᱾ ᱡᱟᱦᱟᱸ ᱞᱮᱠᱟ ᱵᱟᱵᱚᱱ ᱞᱟᱹᱭᱟ, ᱢᱤᱫᱴᱟᱝ ᱛᱤ ᱛᱮᱫᱚ ᱛᱷᱟᱭᱚ ᱵᱟᱝ ᱵᱟᱡᱟᱜᱼᱟ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱱ ᱵᱟᱱᱟᱨ ᱛᱤ ᱢᱤᱫ ᱛᱮ ᱦᱤᱡᱩᱜ ᱫᱚᱨᱠᱟᱨ ᱫᱚ ᱵᱟᱝ ᱠᱟᱱᱟ᱾ ᱢᱤᱫᱴᱟᱝ ᱛᱤ ᱦᱮᱡ ᱠᱟᱛᱮᱫ ᱦᱚᱸ ᱱᱟᱰᱮ ᱛᱟᱹᱠᱤᱡ ᱫᱟᱲᱮᱭᱟᱜᱼᱟᱭ, ᱚᱱᱛᱮ ᱛᱮᱦᱚᱸ ᱛᱷᱟᱭᱚ ᱥᱟᱰᱮ ᱜᱮᱭᱟ᱾ ᱵᱟᱠᱷᱟᱡ ᱱᱩᱭ ᱱᱚᱰᱮ ᱛᱤᱸᱜᱩ ᱛᱷᱤᱨ ᱠᱚᱜᱼᱟᱭ, ᱱᱩᱭ ᱦᱮᱡ ᱠᱟᱛᱮᱫ ᱛᱟᱹᱠᱤᱡᱚᱜᱼᱟᱭ, ᱚᱱᱛᱮ ᱛᱮᱦᱚᱸ ᱛᱷᱟᱭᱚ ᱥᱟᱰᱮ ᱜᱮᱭᱟ᱾ ᱢᱮᱱᱫᱚ ᱯᱩᱭᱞᱩ ᱫᱚ ᱡᱟᱦᱟᱸᱭ ᱜᱮ ᱵᱷᱩᱞ ᱦᱩᱭ ᱟᱭᱟ, ᱤᱱᱟᱹ ᱛᱟᱭᱚᱢ ᱵᱟᱱᱟ ᱦᱚᱲ ᱫᱚᱠᱤᱱ ᱵᱷᱩᱞᱟ᱾ ᱢᱤᱫᱴᱟᱝ ᱦᱩᱰᱤᱧ ᱧᱚᱜ ᱮᱠᱡᱟᱢᱯᱚᱞ ᱤᱧ ᱞᱟᱹᱭᱟ᱾ ᱢᱟᱱᱮ ᱫᱷᱚᱨᱚ ᱡᱮ ᱵᱟᱨ ᱵᱚᱭᱦᱟ ᱢᱮᱱᱟᱜ ᱠᱤᱱᱟ, ᱢᱤᱫᱴᱟᱝ ᱵᱚᱭᱦᱟᱭ ᱞᱟᱹᱭᱮᱫᱼᱟᱭ, "ᱤᱧ ᱱᱚᱣᱟ ᱱᱚᱣᱟ ᱡᱟᱭᱜᱟᱧ ᱦᱟᱛᱟᱣᱟ", ᱦᱟᱹᱱᱤ ᱵᱚᱭᱦᱟ ᱵᱟᱭ ᱨᱮᱵᱮᱱ ᱠᱟᱱᱟ ᱮᱢ ᱵᱟᱠᱷᱨᱟ᱾ ᱛᱚ ᱚᱱᱟ ᱠᱮᱥ ᱨᱮ ᱡᱚᱠᱷᱚᱱ ᱵᱟᱭ ᱨᱮᱵᱮᱱ ᱠᱟᱱᱟ, ᱱᱩᱭᱮ ᱰᱤᱢᱟᱱᱰ ᱮᱫᱼᱟᱭ, ᱚᱱᱟ ᱠᱮᱥ ᱨᱮᱫᱚ ᱟᱫᱚ ᱛᱟᱯᱟᱢ ᱥᱤᱨᱡᱟᱹᱜᱼᱟ᱾ ᱟᱫᱚ ᱩᱱ ᱡᱚᱠᱷᱟᱜ ᱵᱚᱱ ᱞᱟᱹᱭᱟ ᱵᱟᱱᱟᱨ ᱵᱚᱭᱦᱟ ᱠᱤᱱ ᱛᱟᱯᱟᱢ ᱮᱱᱟ᱾ ᱢᱮᱱᱠᱷᱟᱱ ᱚᱸᱰᱮ ᱮᱛᱚᱦᱚᱵ ᱞᱮᱫᱼᱟᱭ ᱚᱠᱚᱭ? ᱡᱟᱭᱜᱟ ᱠᱟᱛᱷᱟ ᱢᱤᱫᱴᱟᱝ ᱵᱚᱭᱦᱟᱭ ᱮᱛᱚᱦᱚᱵ ᱞᱮᱫᱼᱟ᱾ ᱱᱩᱭ ᱡᱩᱫᱤ ᱵᱟᱭ ᱮᱛᱚᱦᱚᱵ ᱠᱮ, ᱵᱟᱹᱠᱤᱱ ᱛᱟᱯᱟᱢ ᱠᱚᱜᱼᱟ᱾ ᱱᱩᱭ ᱮᱛᱚᱦᱚᱵ ᱠᱮᱜᱼᱟᱭ, ᱛᱟᱭᱚᱢ ᱛᱮ ᱵᱟᱱᱟ ᱦᱚᱲ ᱠᱤᱱ ᱛᱟᱯᱟᱢ ᱮᱱᱟ᱾ ᱢᱮᱱᱫᱚ ᱮᱛᱚᱦᱚᱵᱤᱡ ᱫᱚ ᱢᱤᱫᱴᱟᱝ ᱜᱮ᱾ ᱚᱱᱟ ᱠᱷᱟᱹᱛᱤᱨ ᱯᱩᱭᱞᱩ ᱫᱚ ᱦᱟᱸᱜ ᱵᱷᱩᱞ ᱫᱚ ᱢᱤᱫ ᱦᱚᱲ ᱯᱟᱥᱴᱟ ᱠᱷᱚᱡ ᱜᱮ ᱦᱮᱡ ᱠᱚᱜᱼᱟ, ᱤᱱᱟᱹ ᱛᱟᱭᱚᱢ ᱟᱨ ᱢᱤᱫ ᱦᱚᱲᱮ ᱫᱚᱱ ᱠᱷᱟᱸᱡᱚ ᱠᱚᱜᱼᱟᱭ ᱚᱸᱰᱮ᱾ ᱤᱱᱟᱹ ᱛᱟᱭᱚᱢ ᱫᱚ ᱵᱷᱩᱞ ᱫᱚ ᱦᱟᱸᱜ ᱵᱟᱱᱟᱨ ᱯᱟᱥᱴᱟ ᱵᱚᱱ ᱧᱮᱞᱟ᱾ ᱚᱱᱟ ᱠᱷᱟᱹᱛᱤᱨ ᱯᱩᱭᱞᱩ ᱵᱷᱩᱞ ᱫᱚ ᱢᱤᱫ ᱦᱚᱲ ᱜᱮ, ᱚᱠᱚᱭ ᱛᱟᱨ ᱦᱟᱸᱜ ᱮ ᱵᱷᱩᱞ ᱠᱟᱜᱼᱟᱭ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱟᱪᱪᱷᱟ, ᱱᱚᱰᱮ ᱠᱤᱪᱷᱩᱜᱟᱱ ᱥᱟᱶᱛᱟ ᱨᱮᱱ ᱵᱟᱯᱞᱟ ᱠᱚᱲᱟ ᱟᱨ ᱵᱟᱝ ᱰᱟᱺᱜᱩᱣᱟᱹ ᱠᱚᱲᱟ ᱠᱤᱪᱷᱩᱜᱟᱱ ᱞᱚᱵᱷ ᱥᱴᱳᱨᱤ ᱵᱚᱱ ᱨᱚᱯᱚᱲᱟ᱾ ᱞᱚᱵᱷ ᱥᱴᱳᱨᱤ ᱫᱚ ᱱᱚᱣᱟ ᱠᱷᱟᱹᱛᱤᱨ ᱵᱚᱱ ᱨᱚᱯᱚᱲᱟ, ᱱᱚᱜᱼᱚᱭ ᱱᱚᱣᱟ ᱠᱚ ᱠᱟᱨᱚᱱ ᱠᱚ ᱠᱷᱟᱹᱛᱤᱨ ᱵᱨᱮᱠᱟᱯ ᱟᱹᱰᱤᱜᱟᱱ ᱦᱩᱭᱩᱜ ᱠᱟᱱᱟ᱾ ᱪᱮᱫ ᱠᱚ ᱠᱟᱨᱚᱱ? ᱵᱟᱯᱞᱟ ᱠᱚᱲᱟ ᱠᱟᱨᱚᱱ ᱡᱩᱫᱤ ᱵᱚᱱ ᱞᱟᱹᱭᱟ, ᱢᱟᱱᱮ ᱪᱮᱫ ᱠᱷᱟᱹᱛᱤᱨ ᱵᱟᱹᱦᱩ ᱠᱚᱠᱚ ᱫᱟᱹᱲ ᱵᱟᱹᱜᱤᱭᱟᱠᱚᱣᱟ? ᱢᱤᱫᱴᱟᱝ ᱠᱚᱲᱟ ᱵᱟᱯᱞᱟ ᱟᱠᱟᱱᱟᱭ, ᱪᱮᱫ ᱠᱷᱟᱹᱛᱤᱨ ᱮ ᱫᱟᱹᱲ ᱵᱟᱹᱜᱤᱭᱟᱫᱮᱭᱟᱭ ᱵᱟᱹᱦᱩ ᱛᱟᱭ? ᱛᱚ ᱠᱚᱲᱟ ᱠᱮᱥ ᱨᱮ ᱱᱚᱝᱠᱟᱱ ᱜᱷᱚᱴᱚᱱᱟ ᱧᱮᱞᱚᱜᱚᱜᱼᱟ, ᱠᱚᱲᱟᱭ ᱵᱩᱞᱩᱜ ᱠᱟᱱᱟᱭ, ᱠᱷᱩᱵ ᱯᱟᱹᱨᱣᱟᱹ ᱧᱩ ᱠᱟᱛᱮᱫ ᱮ ᱜᱷᱚᱞᱴᱟᱣ ᱵᱟᱲᱟᱜ ᱠᱟᱱᱟᱭ, ᱚᱱᱟ ᱠᱮᱥ ᱨᱮ ᱟᱹᱰᱤᱜᱟᱱ ᱵᱟᱹᱦᱩ ᱵᱟᱠᱚ ᱛᱟᱦᱮᱱᱟ, ᱢᱮᱠᱥᱤᱢᱟᱢ ᱵᱟᱹᱦᱩ, 10 ᱞᱳᱠ ᱠᱷᱚᱱ 9 ᱞᱳᱠ ᱵᱟᱹᱦᱩ ᱫᱚ ᱵᱟᱠᱚ ᱛᱟᱦᱮᱱᱟ᱾ ᱞᱟᱹᱭᱟ ᱠᱚ, "ᱦᱟᱭᱥ, ᱵᱟᱯᱟ ᱱᱚᱝᱠᱟᱭ ᱵᱩᱞᱩᱜ ᱠᱟᱱᱟᱭ, ᱥᱚᱝᱥᱟᱨ ᱠᱟᱛᱷᱟ ᱜᱮ ᱵᱟᱭ ᱵᱩᱡᱷᱟᱹᱜᱼᱟᱭ", ᱟᱹᱲᱤᱥ ᱛᱮ ᱩᱱᱠᱩ ᱫᱚᱠᱚ ᱫᱟᱹᱲᱟ ᱟᱠᱚ ᱚᱲᱟᱜ ᱛᱮ᱾ ᱱᱚᱣᱟ ᱦᱚᱸ ᱢᱤᱫᱴᱟᱝ ᱠᱟᱨᱚᱱ ᱠᱟᱱ ᱜᱮᱭᱟ᱾ ᱟᱨ ᱢᱤᱫᱴᱟᱝ ᱠᱟᱨᱚᱱ, ᱨᱮᱸᱜᱮᱡ ᱱᱟᱪᱟᱨ, ᱱᱚᱣᱟ ᱦᱚᱸ ᱢᱤᱫᱴᱟᱝ ᱠᱟᱨᱚᱱ ᱠᱟᱱᱟ᱾ ᱠᱤᱪᱷᱩᱜᱟᱱ ᱦᱚᱲ ᱴᱷᱮᱡ ᱧᱮᱞᱚᱜᱚᱜ ᱜᱮᱭᱟ, ᱠᱩᱲᱤ ᱵᱷᱟᱹᱵᱤ ᱠᱮᱜᱼᱟᱭ, ᱠᱚᱲᱟ ᱴᱷᱮᱡ ᱵᱩᱞᱮᱴ ᱢᱮᱱᱟᱜᱼᱟ, ᱠᱟᱨ ᱢᱮᱱᱟᱜᱼᱟ, ᱵᱤᱞᱰᱤᱝ ᱯᱟᱠᱟ ᱫᱚᱞᱟᱱ ᱢᱮᱱᱟᱜᱼᱟ, ᱚᱲᱟᱜ ᱦᱮᱡ ᱯᱚᱨᱮ ᱧᱮᱞᱟ, ᱦᱮᱸ, ᱵᱩᱥᱩᱵ ᱚᱲᱟᱜ, ᱨᱟᱹᱯᱩᱫ ᱨᱟᱹᱯᱩᱫ ᱚᱲᱟᱜ, ᱨᱮᱸᱜᱮᱡ ᱜᱮᱭᱟᱭ ᱠᱚᱲᱟ᱾ ᱱᱚᱜᱼᱚᱭ ᱡᱮ ᱨᱮᱸᱜᱮᱡ, ᱫᱷᱚᱱ ᱫᱚᱣᱞᱚᱛ ᱤᱫᱤ ᱠᱟᱛᱮ ᱡᱟᱦᱟᱸ ᱠᱩᱠᱢᱩ ᱛᱟᱦᱮᱸ ᱠᱟᱱᱟ ᱠᱩᱲᱤᱭᱟᱜ, ᱱᱟᱰᱮ ᱧᱮᱞᱟᱭ, ᱦᱮᱸ, ᱨᱮᱸᱜᱮᱡ ᱱᱟᱪᱟᱨ ᱠᱚᱲᱟ, ᱪᱮᱫ ᱦᱚᱸ ᱵᱟᱭ ᱪᱤᱠᱟᱹᱭᱮᱫᱼᱟᱭ, ᱤᱱᱠᱟᱢ ᱵᱟᱹᱱᱩᱜ ᱛᱟᱭᱟ᱾ ᱱᱚᱜᱼᱚᱭ ᱱᱚᱣᱟ ᱠᱚ ᱧᱮᱞ ᱠᱟᱛᱮ ᱦᱚᱸ ᱵᱟᱯᱞᱟ ᱛᱟᱭᱚᱢ ᱢᱤᱫ ᱵᱟᱨ ᱪᱟᱸᱫᱚ ᱯᱚᱨᱮ, ᱵᱟᱠᱷᱟᱡ ᱫᱚ ᱢᱤᱫ ᱥᱮᱨᱢᱟ ᱵᱟᱨ ᱥᱮᱨᱢᱟ ᱯᱚᱨᱮ ᱠᱩᱲᱤ ᱠᱚ ᱫᱟᱹᱲ ᱜᱮᱭᱟ ᱟᱠᱚ ᱚᱲᱟᱜ ᱛᱮ᱾ ᱱᱚᱣᱟ ᱦᱚᱸ ᱢᱤᱫᱴᱟᱝ ᱠᱟᱨᱚᱱ ᱠᱟᱱ ᱜᱮᱭᱟ᱾ ᱯᱟᱹᱛᱭᱟᱹᱣᱤᱧ ᱯᱮ ᱵᱟᱝ ᱯᱮ ᱯᱟᱹᱛᱭᱟᱹᱣᱤᱧ, ᱟᱯᱮ ᱯᱮ ᱨᱤᱥᱟᱨᱪ ᱫᱟᱲᱮᱭᱟᱜᱼᱟ᱾ ᱟᱪᱪᱷᱟ, ᱟᱨ ᱢᱤᱫ ᱨᱚᱠᱚᱢᱟᱜ ᱠᱟᱨᱚᱱ ᱫᱚ ᱦᱩᱭᱩᱜ ᱠᱟᱱᱟ, ᱱᱚᱣᱟ ᱦᱩᱭᱱᱟ ᱵᱟᱨᱭᱟ ᱠᱟᱨᱚᱱ᱾ ᱟᱨ ᱢᱤᱫ ᱨᱚᱠᱚᱢᱟᱜ ᱠᱟᱨᱚᱱ ᱦᱩᱭᱩᱜ ᱠᱟᱱᱟ, ᱡᱩᱫᱤ ᱠᱚᱲᱟ ᱫᱩᱞᱟᱹᱲ ᱛᱮ ᱵᱟᱭ ᱥᱟᱴᱟᱣ ᱞᱮᱱᱛᱮ, ᱢᱟᱱᱮ ᱪᱷᱩᱴᱠᱤ ᱟᱹᱜᱩ ᱠᱮᱫᱮᱭᱟᱭ, ᱪᱷᱩᱴᱠᱤ ᱟᱹᱜᱩ ᱠᱮᱫᱮᱭᱟᱭ, ᱠᱩᱲᱤ ᱵᱟᱠᱚ ᱥᱟᱦᱟᱣ ᱫᱟᱲᱮᱭᱟᱜᱼᱟ, ᱦᱤᱨᱳᱢ ᱟᱹᱫᱤᱧᱟᱭ, ᱦᱤᱨᱳᱢ ᱟᱹᱫᱤᱧᱟᱭ, ᱵᱟᱹᱧ ᱛᱟᱦᱮᱱ ᱜᱮᱭᱟ᱾ ᱵᱟᱹᱧ ᱛᱟᱦᱮᱱ ᱜᱮᱭᱟ, ᱟᱫᱚᱭ ᱩᱴᱷᱟᱹᱜᱼᱟᱭ, ᱧᱤᱨᱩᱜᱼᱟᱭ, ᱫᱟᱹᱲ ᱵᱟᱹᱜᱤᱭᱟᱭ᱾ ᱱᱚᱣᱟ ᱦᱚᱸ ᱟᱭᱢᱟ ᱜᱟᱱ ᱦᱚᱲ ᱴᱷᱮᱱ ᱧᱮᱞᱚᱜᱚᱜ ᱠᱟᱱᱟ, ᱵᱟᱨ ᱮᱨᱟ ᱜᱮ ᱜᱚᱸᱥᱟᱭᱚᱜ ᱠᱟᱱᱟ ᱠᱚ᱾ ᱟᱫᱚ ᱢᱤᱢᱤᱫᱴᱟᱝ ᱠᱩᱲᱤ ᱫᱚ ᱢᱟᱭᱤᱱᱰ ᱥᱮᱴ ᱠᱟᱛᱮᱫ ᱠᱚ ᱛᱟᱦᱮᱸ ᱩᱛᱟᱹᱨᱚᱜᱼᱟ᱾ ᱟᱫᱚ ᱵᱟᱨ ᱮᱨᱟ ᱜᱚᱸᱥᱟᱭᱚᱜᱼᱟ, ᱩᱱᱠᱩ ᱫᱚ ᱚᱱᱟ ᱯᱷᱮᱢᱤᱞᱤ ᱫᱚᱵᱚᱱ ᱢᱮᱛᱟᱜᱼᱟ ᱵᱟᱨᱭᱟ ᱵᱟᱹᱦᱩ᱾ ᱢᱮᱱᱠᱷᱟᱱ ᱢᱤᱢᱤᱫᱴᱟᱝ ᱫᱚ ᱵᱟᱠᱚ ᱥᱮᱴ ᱫᱟᱲᱮᱭᱟᱜᱼᱟ, ᱩᱱᱠᱩ ᱫᱚᱠᱚ ᱧᱤᱨᱩᱜ ᱜᱮᱭᱟ᱾ ᱢᱟ ᱟᱢ ᱫᱚ ᱪᱷᱩᱴᱠᱤ ᱥᱟᱞᱟᱜ ᱥᱩᱠ ᱨᱮ ᱛᱟᱦᱮᱱ ᱢᱮ, ᱤᱧ ᱫᱩᱧ ᱩᱴᱷᱟᱹᱜ ᱠᱟᱱᱟ ᱟᱞᱮ ᱚᱲᱟᱜ ᱛᱮ᱾ ᱱᱚᱝᱠᱟ ᱦᱚᱸ ᱧᱮᱞ ᱟᱠᱟᱱᱟ᱾ 3 ᱱᱚᱢᱵᱚᱨ ᱠᱟᱨᱚᱱ, ᱟᱨ ᱢᱤᱫᱴᱟᱝ ᱠᱟᱨᱚᱱ ᱱᱚᱝᱠᱟᱱᱟᱜ ᱦᱚᱸ ᱧᱮᱞ ᱟᱠᱟᱱᱟ, ᱚᱱᱟ ᱫᱚ ᱦᱩᱭᱩᱜ ᱠᱟᱱᱟ ᱟᱹᱜᱩ ᱠᱮᱫᱮᱭᱟᱭ ᱵᱟᱯᱞᱟ ᱠᱟᱛᱮᱫ, ᱪᱟᱹᱠᱨᱤ ᱫᱤᱥᱚᱢᱮ ᱩᱴᱷᱟᱹᱭᱮᱱᱟᱭ, ᱟᱨᱢᱤ ᱟᱠᱟᱱᱟᱭ ᱠᱚᱲᱟ ᱫᱚ, ᱵᱟᱠᱷᱟᱡ ᱫᱚ ᱦᱟᱸᱰᱮ ᱵᱟᱦᱨᱮ ᱫᱤᱥᱚᱢ ᱨᱮ ᱠᱟᱹᱢᱤᱭᱮᱫᱼᱟᱭ ᱠᱳᱢᱯᱟᱱᱤ ᱨᱮ, ᱢᱮᱱᱠᱷᱟᱱ ᱵᱟᱹᱦᱩ ᱫᱚ ᱵᱟᱭ ᱤᱫᱤ ᱞᱮᱫᱮᱭᱟ᱾ ᱵᱟᱹᱦᱩ ᱵᱟᱭ ᱤᱫᱤ ᱞᱮᱠᱷᱟᱱ ᱪᱮᱫ ᱪᱤᱠᱟᱹᱜᱼᱟ? ᱱᱩᱭ ᱵᱟᱹᱦᱩ ᱪᱮᱫ ᱮ ᱪᱤᱠᱟᱹᱭᱟ? ᱫᱟᱠᱟ ᱡᱚᱢ ᱛᱮᱫᱚ ᱛᱤᱱᱟᱹᱜ ᱫᱤᱱᱮᱢ ᱛᱟᱦᱮᱱᱟ? ᱱᱚᱝᱠᱟᱱ ᱰᱟᱭᱞᱚᱜᱽ ᱟᱹᱰᱤ ᱜᱟᱱ ᱟᱸᱡᱚᱢ ᱟᱠᱟᱱᱟ ᱵᱟᱹᱦᱩ ᱠᱩᱲᱤ ᱴᱷᱮᱱ ᱠᱷᱚᱱ᱾ ᱫᱟᱠᱟ ᱡᱚᱢ ᱢᱟ ᱤᱧ ᱟᱭᱳ ᱵᱟᱵᱟ ᱚᱲᱟᱜ ᱨᱮᱦᱚᱸᱧ ᱧᱟᱢᱮᱫ ᱛᱟᱦᱮᱸᱫ, ᱫᱟᱠᱟ ᱡᱚᱢ ᱛᱮᱫᱚ ᱛᱤᱱᱟᱹᱜ ᱫᱤᱱᱤᱧ ᱛᱟᱦᱮᱱᱟ? ᱤᱧ ᱟᱭᱳ ᱵᱟᱵᱟ ᱚᱲᱟᱜ ᱨᱮ ᱪᱮᱫ ᱫᱟᱠᱟ ᱩᱛᱩ ᱵᱟᱹᱱᱩᱜᱼᱟ? ᱚᱸᱰᱮ ᱠᱷᱚᱡ ᱵᱩᱡᱷᱟᱹᱣ ᱛᱟᱵᱚᱱ ᱯᱮ ᱩᱱᱤ ᱫᱚ ᱪᱮᱫ ᱮ ᱠᱚᱢᱚᱜ ᱠᱟᱱ ᱛᱟᱦᱮᱸᱫ ᱟᱭ᱾ ᱚᱱᱟ ᱠᱚ ᱠᱮᱥ ᱨᱮᱦᱚᱸ ᱵᱟᱹᱦᱩ ᱠᱩᱲᱤ ᱠᱚ ᱧᱤᱨᱩᱜ ᱜᱮᱭᱟ ᱟᱠᱚ ᱚᱲᱟᱜ ᱛᱮ᱾ ᱱᱚᱜᱼᱚ ᱱᱟ ᱯᱮᱭᱟ ᱯᱩᱱᱭᱟ ᱡᱟᱦᱟᱸ ᱠᱮᱥ ᱤᱧ ᱞᱟᱹᱭ ᱠᱮᱜᱼᱟ, ᱱᱚᱣᱟ ᱠᱚᱫᱚ ᱢᱮᱠᱥᱤᱢᱟᱢ ᱠᱚᱲᱟ ᱞᱟᱭᱤᱯᱷ ᱨᱮ ᱜᱷᱚᱴᱟᱜ ᱠᱟᱱᱟ, ᱡᱟᱦᱟᱸ ᱠᱷᱟᱹᱛᱤᱨ ᱠᱩᱲᱤ ᱠᱚ ᱫᱟᱹᱲ ᱵᱟᱹᱜᱤᱭᱟᱠᱚ ᱠᱟᱱᱟ ᱠᱚᱲᱟ᱾ ᱠᱚᱲᱟ ᱮᱠᱞᱟ ᱠᱚ ᱥᱟᱨᱮᱡᱚᱜ ᱠᱟᱱᱟ, ᱠᱩᱲᱤ ᱠᱚ ᱫᱟᱹᱲᱮᱜᱼᱟ᱾ ᱟᱨ ᱡᱩᱫᱤ ᱵᱚᱱ ᱩᱞᱴᱟᱹᱣ ᱜᱚᱫ ᱠᱟᱜᱼᱟ, ᱪᱮᱫ ᱠᱮᱥ ᱠᱷᱟᱹᱛᱤᱨ ᱠᱩᱲᱤ ᱫᱚᱠᱚ ᱵᱟᱹᱜᱤ ᱠᱚᱣᱟ ᱠᱚᱲᱟ, ᱢᱟᱱᱮ ᱠᱚᱲᱟ ᱡᱚᱠᱷᱚᱱ ᱵᱚᱱ ᱵᱟᱹᱜᱤ ᱠᱚᱣᱟ ᱟᱨ ᱵᱟᱝ ᱚᱲᱟᱜ ᱠᱷᱚᱱ ᱵᱚᱱ ᱞᱟᱜᱟ ᱩᱰᱩᱠ ᱠᱚᱣᱟ, ᱚᱱᱟ ᱠᱚᱫᱚ ᱤᱧ ᱡᱟᱦᱟᱸᱧ ᱨᱤᱥᱟᱨᱪ ᱵᱟᱲᱟ ᱠᱮᱜᱼᱟ, ᱧᱮᱞ ᱵᱟᱲᱟ ᱠᱮᱜᱼᱟᱹᱧ, ᱢᱮᱠᱥᱤᱢᱟᱢ ᱫᱚ ᱢᱤᱫᱴᱟᱝ ᱠᱟᱨᱚᱱ ᱠᱷᱟᱹᱛᱤᱨ ᱜᱮᱠᱚ ᱞᱟᱜᱟ ᱩᱰᱩᱠ ᱠᱚᱣᱟ, ᱢᱤᱫᱴᱟᱝ ᱠᱟᱨᱚᱱ᱾ ᱟᱨ ᱚᱱᱟ ᱢᱤᱫᱴᱟᱝ ᱠᱟᱨᱚᱱ ᱫᱚ ᱦᱩᱭᱩᱜ ᱠᱟᱱᱟ ᱮᱠᱥᱴᱨᱟ ᱟᱯᱷᱮᱭᱟᱨᱥ, ᱡᱟᱦᱟᱸ ᱵᱚᱱ ᱢᱮᱛᱟᱜ ᱠᱟᱱᱟ ᱫᱩᱞᱟᱹᱲ ᱫᱩᱯᱞᱟᱹᱲ᱾ ᱵᱟᱯᱞᱟ ᱛᱟᱭᱚᱢ, ᱡᱟᱶᱟᱭ ᱛᱟᱭᱚᱢ ᱡᱚᱠᱷᱚᱱ ᱢᱤᱫᱴᱟᱝ ᱠᱩᱲᱤ ᱫᱩᱞᱟᱹᱲ ᱫᱩᱯᱞᱟᱹᱲ ᱟᱨ ᱢᱤᱫᱴᱟᱝ ᱠᱚᱲᱟ ᱥᱟᱞᱟᱜ ᱫᱩᱞᱟᱹᱲ ᱫᱩᱯᱞᱟᱹᱲ ᱥᱟᱹᱜᱟᱹᱭ ᱡᱚᱲᱟᱭᱮᱜᱼᱟᱭ, ᱵᱟᱠᱷᱟᱡ ᱫᱚ ᱢᱟᱨᱮ ᱜᱟᱛᱮ ᱦᱩᱭᱮᱱ ᱠᱤ ᱱᱟᱣᱟ ᱜᱟᱛᱮ ᱦᱩᱭᱮᱱ, ᱡᱟᱦᱟᱸᱭ ᱥᱟᱞᱟᱜ ᱜᱮ ᱢᱤᱫᱴᱟᱝ ᱱᱟᱣᱟ ᱦᱚᱲ ᱥᱟᱞᱟᱜ ᱪᱤᱱᱦᱟᱹᱯ ᱠᱟᱛᱮ ᱫᱩᱞᱟᱹᱲ ᱫᱩᱯᱞᱟᱹᱲ ᱥᱟᱹᱜᱟᱹᱭ ᱡᱚᱲᱟᱭᱮᱜᱼᱟᱭ, ᱱᱟᱹᱭ ᱴᱷᱮᱡ ᱥᱟᱴᱤᱥᱯᱷᱟᱭ ᱵᱟᱭ ᱵᱩᱡᱷᱟᱹᱣᱮᱜᱼᱟ, ᱚᱱᱟ ᱠᱮᱥ ᱨᱮ ᱠᱚᱲᱟ ᱡᱚᱠᱷᱚᱱᱮ ᱵᱟᱰᱟᱭ ᱧᱟᱢᱮᱜᱼᱟᱭ, ᱠᱚᱲᱟᱭ ᱫᱟᱞ ᱚᱰᱚᱠᱮ ᱠᱟᱱᱟᱭ, ᱵᱟᱠᱷᱟᱡ ᱞᱟᱜᱟ ᱚᱰᱚᱠᱮ ᱠᱟᱱᱟᱭ, ᱵᱟᱠᱷᱟᱡ ᱢᱤᱭᱩᱪᱩᱣᱟᱞ ᱛᱮᱠᱤᱱ ᱰᱤᱵᱷᱳᱨᱥᱚᱜ ᱠᱟᱱᱟ᱾ ᱢᱟᱱᱮ ᱱᱚᱣᱟ ᱫᱚ ᱠᱩᱲᱤ ᱡᱩᱫᱤ ᱱᱚᱝᱠᱟᱭ ᱵᱷᱩᱞᱮᱜᱼᱟᱭ, ᱱᱚᱝᱠᱟ ᱢᱟᱱᱮ ᱢᱮᱠᱥᱤᱢᱟᱢ, ᱱᱚᱣᱟ ᱫᱚ ᱡᱷᱚᱛᱚ ᱦᱚᱲᱟᱜ ᱠᱟᱛᱷᱟ ᱫᱚ ᱵᱟᱹᱧ ᱞᱟᱹᱭᱟ, ᱢᱮᱠᱥᱤᱢᱟᱢ 100 ᱞᱳᱠ ᱠᱷᱚᱡ 80 ᱞᱳᱠ ᱜᱟᱱ ᱠᱤ 70 ᱞᱳᱠ ᱜᱟᱱ ᱱᱚᱝᱠᱟᱱ ᱠᱚ ᱫᱚ ᱠᱩᱲᱤ ᱱᱚᱜᱼᱚ ᱱᱟ ᱮᱠᱥᱴᱨᱟ ᱟᱯᱷᱮᱭᱟᱨᱥ ᱠᱚᱲᱟ ᱠᱚᱠᱚ ᱠᱟᱛᱷᱟᱭᱮᱫ ᱠᱚᱣᱟ, ᱵᱟᱠᱷᱟᱡ ᱮᱴᱟᱜ ᱠᱚᱲᱟ ᱴᱷᱮᱡ ᱡᱟᱶᱟᱭ ᱥᱟᱱᱟᱭᱮᱫ ᱠᱚᱣᱟ, ᱵᱟᱠᱷᱟᱡ ᱠᱚ ᱡᱟᱶᱟᱭ ᱩᱪᱟᱹᱲᱚᱜ ᱠᱟᱱᱟ᱾ ᱱᱚᱝᱠᱟᱱ ᱠᱟᱨᱚᱱ ᱤᱫᱤ ᱠᱟᱛᱮᱫ ᱠᱚ ᱞᱟᱜᱟ ᱩᱰᱩᱠᱮᱫ ᱠᱚᱣᱟ ᱟᱨ ᱵᱟᱝ ᱰᱤᱵᱷᱳᱨᱥᱮᱫᱼᱟ ᱠᱚ᱾ ᱵᱟᱨᱭᱟ ᱯᱮᱭᱟ ᱜᱤᱫᱽᱨᱟᱹ ᱮᱸᱜᱟᱛ ᱠᱟᱛᱮᱫ ᱦᱚᱸᱠᱚ ᱡᱟᱶᱟᱭᱚᱜ ᱠᱟᱱᱟ ᱠᱩᱲᱤ᱾ ᱵᱟᱯᱞᱟ ᱛᱟᱭᱚᱢ ᱢᱤᱫ ᱵᱟᱨ ᱪᱟᱸᱫᱚ ᱯᱚᱨᱮ ᱦᱚᱸᱠᱚ ᱡᱟᱶᱟᱭᱚᱜ ᱠᱟᱱᱟ᱾ ᱵᱟᱠᱷᱟᱡ ᱫᱚ ᱱᱚᱝᱠᱟ ᱦᱚᱸ ᱧᱮᱞᱚᱜᱚᱜ ᱠᱟᱱᱟ, ᱟᱹᱰᱤᱜᱟᱱ ᱮᱡᱽ ᱦᱩᱭ ᱯᱚᱨᱮ ᱦᱚᱸ ᱚᱰᱚᱠᱚᱜ ᱠᱟᱱᱟ ᱠᱚ᱾ ᱪᱮᱫ ᱦᱚᱸ ᱞᱟᱭᱤᱯᱷ ᱨᱮᱱᱟᱜ ᱜᱮᱨᱮᱱᱴᱤ ᱵᱟᱹᱱᱩᱜ ᱠᱟᱜᱼᱟ᱾ ᱛᱚ ᱱᱚᱝᱠᱟ ᱜᱷᱚᱴᱚᱱᱟ ᱜᱷᱚᱴᱟᱜ ᱠᱟᱱᱟ᱾ ᱟᱫᱚ ᱱᱚᱰᱮ ᱫᱚ ᱵᱟᱵᱚᱱ ᱨᱚᱯᱚᱲ ᱠᱟᱱᱟ ᱡᱮ ᱦᱟᱸᱜ ᱥᱤᱝᱜᱩ ᱢᱟᱨᱰᱤ ᱞᱟᱭᱤᱯᱷ ᱨᱮ ᱱᱚᱣᱟ ᱠᱚ ᱜᱷᱚᱴᱚᱱᱟ ᱜᱷᱚᱴᱟᱣ ᱟᱠᱟᱱᱟ, ᱦᱩᱭ ᱫᱟᱲᱮᱭᱟᱜᱼᱟ ᱮᱴᱟᱜ ᱜᱷᱚᱴᱚᱱᱟ ᱜᱷᱚᱴᱟᱣ ᱟᱠᱟᱱᱟ, ᱚᱱᱟ ᱫᱚ ᱦᱟᱸᱜ ᱵᱟᱵᱚᱱ ᱰᱤᱥᱠᱟᱥᱮᱜᱼᱟ᱾ ᱠᱟᱨᱚᱱ ᱦᱩᱭᱩᱜ ᱠᱟᱱᱟ ᱟᱡ ᱵᱟᱭ ᱠᱞᱤᱭᱚᱨ ᱠᱟᱜᱼᱟᱭ, ᱠᱞᱤᱭᱚᱨ ᱠᱟᱴ ᱵᱟᱭ ᱞᱟᱹᱭ ᱠᱟᱜᱼᱟᱭ, ᱱᱚᱣᱟ ᱵᱷᱩᱞ ᱠᱷᱟᱹᱛᱤᱨ ᱟᱹᱞᱤᱧ ᱫᱚᱞᱤᱧ ᱵᱟᱯᱟᱜᱚᱜ ᱠᱟᱱᱟ ᱟᱨ ᱵᱟᱝ ᱟᱹᱞᱤᱧ ᱵᱷᱤᱛᱤᱨ ᱨᱮ ᱰᱤᱵᱷᱳᱨᱥ ᱦᱩᱭᱩᱜ ᱠᱟᱱᱟ᱾ ᱟᱫᱚ ᱟᱹᱠᱤᱱ ᱵᱷᱤᱛᱤᱨ ᱨᱮᱱᱟᱜ ᱰᱤᱵᱷᱳᱨᱥ ᱚᱱᱟ ᱯᱟᱨᱥᱚᱱᱟᱞ ᱢᱮᱴᱟᱨ ᱠᱟᱱᱟ, ᱚᱱᱟ ᱫᱚ ᱦᱟᱸᱜ ᱵᱟᱵᱚᱱ ᱵᱟᱲᱟᱭᱟ, ᱚᱱᱟ ᱠᱷᱟᱹᱛᱤᱨ ᱚᱱᱟ ᱪᱮᱛᱟᱱ ᱨᱮ ᱨᱚᱯᱚᱲ ᱦᱚᱸ ᱵᱟᱭ ᱡᱩᱛᱩᱜ ᱠᱟᱱᱟ᱾ ᱱᱚᱣᱟ ᱫᱚ ᱢᱮᱠᱥᱤᱢᱟᱢ ᱠᱚᱲᱟ ᱠᱩᱲᱤ ᱠᱮᱥ ᱨᱮ ᱱᱚᱝᱠᱟᱱ ᱜᱷᱚᱴᱚᱱᱟ ᱜᱷᱚᱴᱟᱜ ᱠᱟᱱᱟ᱾ ᱢᱟᱱᱮ ᱢᱟᱹᱱᱢᱤ ᱡᱤᱵᱚᱱ ᱨᱮ ᱠᱳᱱᱳ ᱜᱮᱨᱮᱱᱴᱤ ᱵᱟᱹᱱᱩᱜᱼᱟ ᱛᱤᱱ ᱨᱮ ᱪᱮᱫ ᱦᱩᱭᱩᱜᱼᱟ᱾ ᱱᱤᱛᱚᱜ ᱤᱧᱤᱧ ᱨᱚᱲᱮᱜᱼᱟ, ᱫᱷᱤᱱᱟᱹᱝ ᱛᱮᱜᱮᱧ ᱜᱩᱡᱩᱜᱼᱟ ᱥᱮᱧ ᱵᱟᱧᱪᱟᱜᱼᱟ, ᱪᱮᱫ ᱦᱚᱸ ᱜᱮᱨᱮᱱᱴᱤ ᱵᱟᱹᱱᱩᱜᱼᱟ᱾ ᱚᱱᱟ ᱠᱷᱟᱹᱛᱤᱨ ᱢᱟᱱᱮ ᱯᱷᱤᱭᱩᱪᱟᱨ ᱨᱮᱱᱟᱜ ᱠᱟᱛᱷᱟ ᱫᱚ ᱚᱠᱚᱭ ᱦᱚᱸ ᱜᱮᱨᱮᱱᱴᱤ ᱵᱟᱵᱚᱱ ᱞᱟᱹᱭ ᱫᱟᱲᱮᱭᱟᱜᱼᱟ᱾ ᱤᱧ ᱚᱠᱟ ᱠᱟᱛᱷᱟ ᱤᱫᱤ ᱠᱟᱛᱮ ᱛᱮᱦᱮᱧ ᱢᱤᱫᱴᱟᱝ ᱢᱟᱱᱮ ᱫᱟᱢ ᱥᱟᱞᱟᱜ ᱛᱤᱧ ᱞᱟᱹᱭᱮᱜᱼᱟ, ᱜᱚᱨᱚᱵᱽ ᱥᱟᱞᱟᱜ ᱛᱤᱧ ᱞᱟᱹᱭᱮᱜᱼᱟ, ᱵᱟᱝ ᱞᱟᱹᱭᱚᱜᱼᱟ ᱜᱟᱯᱟ ᱥᱮᱛᱟᱜ ᱤᱧ ᱥᱟᱞᱟᱜ ᱚᱱᱟ ᱜᱷᱚᱴᱚᱱᱟ ᱜᱷᱚᱴᱟᱜᱼᱟ, ᱩᱱ ᱡᱚᱠᱷᱟᱜ ᱤᱧ ᱞᱟᱡᱟᱣ ᱤᱧ ᱵᱩᱡᱷᱟᱹᱣᱟ᱾ ᱪᱮᱫᱟᱜ ᱥᱮ ᱯᱷᱤᱭᱩᱪᱟᱨ ᱠᱟᱛᱷᱟ ᱫᱚ ᱵᱟᱵᱚᱱ ᱵᱟᱲᱟᱭᱟ᱾ ᱤᱧᱤᱧ ᱞᱟᱹᱭ ᱵᱟᱲᱟᱭ ᱜᱮᱭᱟ, ᱜᱟᱹᱰᱤ ᱵᱚᱱ ᱪᱟᱹᱞᱩᱭᱟ, ᱵᱷᱟᱹᱜᱤ ᱴᱷᱤᱠ ᱵᱚᱱ ᱪᱟᱹᱞᱩᱭᱟ, ᱥᱤᱴ ᱵᱮᱞᱴ ᱵᱚᱱ ᱦᱚᱨᱚᱜᱟ, ᱠᱟᱨ ᱠᱚ ᱡᱩᱫᱤ ᱵᱚᱱ ᱞᱟᱜᱟᱭᱮᱜᱼᱟ, ᱵᱟᱭᱤᱠ ᱠᱚ ᱡᱩᱫᱤ ᱵᱚᱱ ᱞᱟᱜᱟᱭᱮᱜᱼᱟ, ᱦᱮᱞᱢᱮᱴ ᱵᱚᱱ ᱦᱚᱨᱚᱜᱟ᱾ ᱤᱧ ᱜᱮ ᱡᱩᱫᱤ ᱮᱠᱥᱤᱰᱮᱱᱴ ᱛᱤᱧ ᱜᱩᱡᱩᱜᱼᱟ, ᱦᱚᱲ ᱠᱚ ᱞᱟᱸᱫᱟᱭᱟ, ᱟᱨ ᱱᱩᱭ ᱜᱮ ᱞᱟᱹᱭᱮᱫ ᱛᱟᱦᱮᱸᱫ, ᱱᱩᱭ ᱜᱮ ᱱᱚᱜᱼᱚᱭ ᱜᱚᱡ ᱮᱱᱟᱭ᱾ ᱛᱚ ᱚᱱᱮ ᱚᱱᱠᱟ ᱠᱟᱛᱷᱟ, ᱯᱷᱤᱭᱩᱪᱟᱨ ᱠᱟᱛᱷᱟ ᱵᱟᱵᱚᱱ ᱞᱟᱹᱭ ᱫᱟᱲᱮᱭᱟᱜᱼᱟ, ᱢᱮᱱᱠᱷᱟᱱ ᱚᱠᱟ ᱵᱮᱥ ᱡᱤᱱᱤᱥ ᱵᱮᱥ ᱠᱟᱛᱷᱟ ᱫᱚᱵᱚᱱ ᱞᱟᱹᱭ ᱜᱮᱭᱟ, ᱵᱟᱹᱲᱤᱡᱟᱜ ᱠᱷᱟᱱ ᱫᱚ ᱚᱱᱟ ᱫᱚ ᱵᱟᱵᱚᱱ ᱞᱟᱹᱭᱟ, ᱵᱮᱥᱟᱜ ᱫᱚᱵᱚᱱ ᱞᱟᱹᱭ ᱜᱮᱭᱟ᱾ ᱚᱱᱟ ᱠᱷᱟᱹᱛᱤᱨ ᱯᱷᱤᱭᱩᱪᱟᱨ ᱨᱮᱱᱟᱜ ᱠᱳᱱᱳ ᱜᱮᱨᱮᱱᱴᱤ ᱚᱠᱚᱭ ᱦᱚᱸ ᱵᱟᱵᱚᱱ ᱮᱢ ᱫᱟᱲᱮᱭᱟᱜᱼᱟ᱾ ᱚᱱᱟ ᱠᱷᱟᱹᱛᱤᱨ ᱥᱤᱝᱜᱩ ᱢᱟᱨᱰᱤ ᱛᱟᱹᱠᱤᱱ ᱦᱚᱸ ᱦᱩᱭ ᱫᱟᱲᱮᱭᱟᱜᱼᱟ ᱵᱟᱹᱠᱤᱱ ᱵᱷᱟᱹᱵᱤ ᱞᱮᱜᱼᱟ ᱟᱹᱠᱤᱱᱟᱜ ᱞᱟᱭᱤᱯᱷ ᱨᱮ ᱚᱱᱠᱟ ᱜᱷᱚᱴᱟᱜᱼᱟ᱾ ᱟᱫᱚ ᱜᱷᱚᱴᱟᱣ ᱵᱚᱨᱟᱛ ᱟᱠᱟᱱᱟ, ᱪᱮᱫ ᱵᱚᱱ ᱪᱤᱠᱟᱹ ᱫᱟᱲᱮᱭᱟᱜᱼᱟ? ᱵᱟᱵᱚᱱ ᱪᱤᱠᱟᱹ ᱫᱟᱲᱮᱭᱟᱜᱼᱟ᱾ ᱟᱫᱚ ᱱᱚᱝᱠᱟᱱ ᱠᱮᱥ ᱨᱮᱫᱚ ᱮᱡᱽ ᱠᱚ ᱢᱮᱱᱟᱜ ᱜᱮᱭᱟ, ᱮᱡᱽ ᱠᱚ ᱢᱮᱱᱟᱜ ᱜᱮᱭᱟ, ᱚᱱᱟ ᱠᱷᱟᱹᱛᱤᱨ ᱱᱚᱝᱠᱟᱱ ᱠᱮᱥ ᱨᱮᱫᱚ ᱢᱚᱱᱮ ᱠᱚ ᱨᱟᱹᱯᱩᱫ ᱫᱚ ᱵᱟᱭ ᱫᱚᱨᱠᱟᱨ ᱠᱟᱱᱟ᱾ ᱟᱨ ᱠᱤᱪᱷᱩᱜᱟᱱ ᱡᱤᱱᱤᱥ ᱫᱚ ᱵᱟᱝ ᱠᱚᱨᱟᱣ ᱫᱚᱨᱠᱟᱨ ᱠᱟᱱᱟ, ᱡᱟᱦᱟᱸ ᱞᱮᱠᱟ ᱴᱟᱴᱠᱟ ᱵᱨᱮᱠᱚᱯᱚᱜᱼᱟ, ᱡᱟᱦᱟᱸᱭᱟᱜ ᱞᱟᱭᱤᱯᱷ ᱨᱮᱜᱮ ᱜᱩᱡᱩᱜ ᱠᱚ ᱫᱟᱹᱲᱟ, ᱚᱱᱟ ᱡᱤᱱᱤᱥ ᱵᱟᱭ ᱫᱚᱨᱠᱟᱨᱚᱜ ᱠᱟᱱᱟ᱾ ᱢᱟᱱᱮ ᱜᱩᱡᱩᱜ ᱡᱤᱱᱤᱥ ᱫᱚ, ᱜᱩᱡᱩᱜ ᱫᱚ ᱞᱟᱭᱤᱯᱷ ᱨᱮᱱᱟᱜ ᱢᱩᱪᱟᱹᱫ ᱰᱟᱦᱟᱨ ᱫᱚ ᱵᱟᱝ ᱠᱟᱱᱟ᱾ ᱞᱟᱭᱤᱯᱷ ᱢᱮᱱᱟᱜ ᱜᱮᱭᱟ, ᱵᱟᱧᱪᱟᱣ ᱞᱮᱱ ᱜᱮᱵᱚᱱ, ᱟᱵᱚ ᱛᱮ ᱛᱤᱥ ᱵᱚᱱ ᱜᱩᱡᱩᱜᱼᱟ ᱚᱱᱟ ᱫᱚᱵᱚ ᱧᱮᱞᱟ, ᱜᱩᱡᱩᱜ ᱵᱟᱵᱚᱱ ᱪᱟᱞᱟᱜᱼᱟ᱾ ᱟᱪᱪᱷᱟ, ᱟᱨ ᱠᱤᱪᱷᱩ ᱜᱟᱱ ᱫᱚ ᱵᱨᱮᱠᱚᱯ ᱮᱱᱟ ᱛᱚ, ᱟᱫᱚ ᱡᱚᱴᱟᱣ ᱠᱚ ᱥᱟᱞᱟᱜ ᱢᱮᱥᱟ ᱠᱟᱛᱮ ᱯᱟᱹᱨᱣᱟᱹ ᱠᱚ ᱧᱩᱭᱟ, ᱯᱟᱹᱨᱣᱟᱹ ᱧᱩ ᱠᱟᱛᱮ ᱠᱚ ᱜᱷᱚᱞᱴᱟᱣ ᱵᱟᱲᱟᱜᱼᱟ, ᱜᱷᱚᱞᱴᱟᱣ ᱵᱟᱲᱟᱜ ᱟᱠᱚ, ᱚᱱᱟ ᱦᱚᱸ ᱵᱟᱵᱚᱱ ᱠᱚᱨᱟᱣᱟ, ᱚᱱᱟ ᱠᱚᱨᱟᱣ ᱦᱚᱸ ᱵᱟᱭ ᱴᱷᱤᱠᱟ᱾ ᱟᱨ ᱠᱤᱪᱷᱩ ᱜᱟᱱ ᱫᱚ ᱩᱰᱤᱥᱟ ᱨᱮ ᱡᱟᱦᱟᱸᱭ ᱠᱚᱣᱟᱜ ᱵᱨᱮᱠᱚᱯ ᱦᱩᱭᱩᱜᱼᱟ, ᱩᱱᱠᱩ ᱫᱚ ᱦᱤᱭᱩᱢᱟᱱ ᱥᱟᱜᱚᱨᱟᱜ ᱥᱮᱨᱮᱧ ᱠᱚ ᱟᱸᱡᱚᱢᱟ᱾ ᱦᱤᱭᱩᱢᱟᱱ ᱥᱟᱜᱚᱨ ᱥᱤᱝᱜᱟᱨ ᱡᱟᱦᱟᱸᱭ ᱛᱟᱦᱮᱸ ᱠᱟᱱᱟ, ᱩᱱᱤ ᱫᱚ ᱱᱤᱛᱚᱜ ᱮ ᱵᱚᱸᱜᱟ ᱛᱟᱞᱟᱭᱮᱱᱟᱭ, ᱥᱚᱨᱚᱜᱽ ᱯᱩᱨᱤ ᱨᱮ ᱢᱮᱱᱟᱭᱟ᱾ ᱟᱫᱚ ᱩᱱᱤᱭᱟᱜ ᱥᱮᱨᱮᱧ ᱢᱟ ᱢᱮᱱᱟᱜ ᱜᱮᱭᱟ ᱦᱟᱸᱜ᱾ ᱟᱫᱚ ᱟᱜᱟᱢ ᱫᱤᱱ ᱨᱮ ᱦᱩᱭ ᱫᱟᱲᱮᱭᱟᱜᱼᱟ ᱚᱱᱟ ᱠᱚ ᱵᱟᱹᱭ ᱵᱟᱹᱭ ᱛᱮ ᱠᱚᱢᱚᱜᱼᱟ, ᱢᱮᱱᱠᱷᱟᱱ ᱱᱤᱛ ᱫᱷᱟᱹᱵᱤᱡ ᱫᱚ ᱚᱱᱟ ᱥᱮᱨᱮᱧ ᱠᱚ ᱢᱮᱱᱟᱜ ᱜᱮᱭᱟ, ᱚᱱᱟ ᱠᱚᱠᱚ ᱟᱸᱡᱚᱢᱟ᱾ ᱚᱱᱟ ᱠᱚ ᱟᱸᱡᱚᱢ ᱦᱚᱸ ᱵᱟᱭ ᱴᱷᱤᱠᱟᱹᱭᱟ᱾ ᱟᱵᱚ ᱵᱚᱱ ᱞᱟᱹᱭᱟ ᱨᱤᱞᱟᱠᱥᱚᱜ ᱟᱹᱧ, ᱛᱟᱹᱦᱩᱢ ᱩᱭᱦᱟᱹᱨᱟ, ᱛᱟᱹᱦᱩᱢ ᱩᱭᱦᱟᱹᱨᱟ ᱚᱱᱟ ᱠᱚ ᱟᱸᱡᱚᱢ ᱛᱮ᱾ ᱟᱨᱦᱚᱸ ᱱᱮᱛᱟᱨ ᱢᱟ ᱥᱟᱱᱛᱟᱲ ᱛᱮ ᱦᱟᱱᱮ ᱩᱰᱩᱠ ᱮᱱᱟ, "ᱡᱩᱫᱤᱢ ᱨᱩᱣᱟᱹᱲᱟ ᱳ ᱜᱟᱛᱮ", ᱢᱟᱱᱮ ᱱᱟ ᱵᱨᱮᱠᱚᱯ ᱥᱮᱨᱮᱧ ᱥᱟᱱᱛᱟᱲ ᱛᱮᱦᱚᱸ ᱟᱭᱢᱟ ᱜᱟᱱ ᱢᱮᱱᱟᱜᱼᱟ᱾ ᱢᱟᱱᱮ ᱚᱱᱟ ᱠᱚ ᱟᱸᱡᱚᱢ ᱞᱮᱠᱷᱟᱱ ᱟᱨᱦᱚᱸ ᱩᱭᱦᱟᱹᱨᱚᱜᱼᱟ, ᱚᱱᱟ ᱠᱚ ᱟᱸᱡᱚᱢ ᱦᱚᱸ ᱵᱟᱭ ᱡᱩᱛ ᱠᱟᱱᱟᱭ᱾ ᱟᱪᱪᱷᱟ, ᱱᱚᱣᱟ ᱢᱤᱫᱴᱟᱝ ᱦᱩᱭᱱᱟ᱾ ᱟᱨ ᱢᱤᱫᱴᱟᱝ ᱦᱩᱭᱩᱜ ᱠᱟᱱᱟ, ᱡᱩᱫᱤ ᱚᱱᱠᱟ ᱜᱮ ᱵᱨᱮᱠᱚᱯ ᱦᱩᱭ ᱟᱠᱟᱱᱟ, ᱴᱟᱴᱠᱟ ᱟᱞᱚᱵᱚᱱ ᱵᱟᱯᱞᱟᱜ ᱢᱟ᱾ ᱠᱩᱲᱤ ᱠᱷᱟᱱ ᱴᱟᱴᱠᱟ ᱟᱞᱚᱵᱚᱱ ᱡᱟᱶᱟᱭᱚᱜ ᱢᱟ, ᱠᱚᱲᱟ ᱠᱷᱟᱱ ᱴᱟᱴᱠᱟ ᱟᱞᱚᱵᱚᱱ ᱵᱟᱯᱞᱟᱜ ᱢᱟ᱾ ᱡᱩᱫᱤ ᱦᱟᱸᱜ ᱢᱟᱱᱮ ᱢᱤᱫᱴᱟᱝ ᱡᱟᱦᱟᱱ ᱠᱟᱨᱚᱱ ᱤᱫᱤ ᱠᱟᱛᱮᱫ ᱜᱮ ᱦᱟᱸᱜ ᱵᱚᱱ ᱪᱟᱯᱟᱲᱤᱡ ᱟᱠᱟᱱᱟ ᱟᱨ ᱵᱚᱱ ᱰᱤᱵᱷᱳᱨᱥ ᱮᱜᱼᱟ, ᱢᱟᱱᱮ ᱡᱮ ᱠᱚᱲᱟ ᱠᱩᱲᱤ ᱠᱮᱥ ᱤᱫᱤ ᱠᱟᱛᱮᱫ ᱫᱚ ᱵᱟᱝ, ᱠᱚᱲᱟ ᱠᱩᱲᱤ ᱠᱮᱥ ᱠᱷᱟᱱ ᱢᱟ ᱦᱟᱸᱜ ᱠᱚᱲᱟ ᱠᱩᱲᱤ ᱤᱫᱤ ᱠᱟᱛᱮᱫ ᱡᱩᱫᱤ ᱦᱟᱸᱜ ᱮ ᱰᱤᱵᱷᱳᱨᱥ ᱮᱜᱼᱟ, ᱛᱚᱵᱮ ᱢᱟ ᱥᱟᱭᱢᱟᱹᱨᱤ ᱟᱨ ᱢᱤᱫᱴᱟᱝ ᱮ ᱵᱟᱯᱞᱟᱜᱼᱟᱭ, ᱠᱩᱲᱤ ᱦᱚᱸ ᱥᱟᱭᱢᱟᱹᱨᱤ ᱟᱨ ᱢᱤᱫᱴᱟᱝ ᱴᱷᱮᱱᱮ ᱡᱟᱶᱟᱭᱚᱜᱼᱟᱭ᱾ ᱟᱫᱚ ᱡᱩᱫᱤ ᱚᱱᱟ ᱠᱚ ᱠᱮᱥ ᱵᱟᱝ ᱠᱟᱱᱟ, ᱮᱴᱟᱜ ᱠᱟᱨᱚᱱ ᱤᱫᱤ ᱠᱟᱛᱮᱫ ᱵᱚᱱ ᱰᱤᱵᱷᱳᱨᱥ ᱮᱜᱼᱟ, ᱛᱚᱵᱮ ᱴᱟᱴᱠᱟ ᱟᱞᱚᱵᱚᱱ ᱵᱟᱯᱞᱟᱜ ᱢᱟ, ᱴᱟᱴᱠᱟ ᱟᱞᱚᱵᱚᱱ ᱡᱟᱶᱟᱭᱚᱜ ᱢᱟ᱾ ᱴᱟᱭᱤᱢ ᱵᱚᱱ ᱦᱟᱛᱟᱣᱟ, ᱨᱤᱞᱟᱠᱥ ᱧᱚᱜᱚᱜᱼᱟ ᱵᱚᱱ ᱠᱟᱹᱴᱤᱡ ᱛᱟᱞᱟᱝ, ᱢᱟᱭᱤᱱᱰ ᱵᱚᱱ ᱨᱤᱞᱟᱠᱥ ᱧᱚᱜᱟ, ᱵᱟᱠᱷᱟᱡ ᱫᱚ ᱦᱟᱱᱟ ᱱᱚᱣᱟ ᱵᱷᱩᱞ ᱵᱚᱱ, ᱢᱟᱱᱮ ᱚᱠᱟ ᱵᱷᱩᱞ ᱥᱮᱱ ᱵᱚᱱ ᱛᱟᱲᱟᱢ ᱜᱚᱫ ᱠᱟᱜᱼᱟ, ᱵᱟᱵᱚᱱ ᱴᱷᱤᱠᱟᱹ ᱫᱟᱲᱮᱭᱟᱜᱼᱟ᱾ ᱚᱠᱟ ᱞᱮᱠᱟᱱ ᱠᱚᱲᱟ ᱴᱷᱮᱡ ᱵᱚᱱ ᱡᱟᱶᱟᱭᱚᱜᱼᱟ, ᱚᱠᱟ ᱞᱮᱠᱟᱱ ᱠᱩᱲᱤ ᱵᱚᱱ ᱵᱟᱹᱦᱩ ᱠᱟᱛᱮᱫ ᱵᱚᱱ ᱟᱹᱜᱩᱭᱟ, ᱛᱟᱹᱦᱩᱸ ᱪᱷᱤᱛᱤ ᱵᱤᱛᱤ ᱜᱚᱫ ᱠᱟᱜᱼᱟᱭ ᱥᱚᱝᱥᱟᱨ᱾ ᱨᱤᱞᱟᱠᱥ ᱵᱚᱱ ᱛᱟᱦᱮᱱᱟ, ᱨᱤᱞᱟᱠᱥ ᱟᱭᱳ ᱵᱟᱵᱟ ᱥᱟᱞᱟᱜ ᱢᱮᱥᱟ ᱠᱟᱛᱮᱫ ᱵᱚᱱ ᱛᱟᱦᱮᱱᱟ, ᱚᱲᱟᱜ ᱨᱮᱵᱚᱱ ᱛᱟᱦᱮᱱᱟ᱾ ᱤᱱᱟᱹ ᱠᱷᱟᱱ ᱫᱚ ᱪᱮᱫ, ᱟᱭᱳ ᱵᱟᱵᱟ ᱥᱟᱞᱟᱜ ᱨᱚᱯᱚᱲ ᱠᱤᱝᱵᱟ ᱠᱟᱹᱴᱤᱡ ᱫᱟᱬᱟ ᱵᱟᱲᱟ ᱞᱮᱠᱷᱟᱱ ᱟᱹᱛᱩ ᱴᱚᱞᱟ ᱨᱮ ᱵᱮᱥ ᱫᱷᱟᱨᱟ ᱵᱩᱡᱷᱟᱹᱜᱼᱟ᱾ ᱢᱟᱱᱮ ᱫᱩᱠ ᱵᱤᱯᱚᱫ ᱴᱟᱭᱤᱢ ᱨᱮᱫᱚ ᱤᱧ ᱢᱤᱫᱴᱟᱝ ᱠᱟᱛᱷᱟᱧ ᱞᱟᱹᱭᱟ, ᱱᱚᱣᱟ ᱫᱚ ᱩᱭᱦᱟᱹᱨ ᱫᱚᱦᱚ ᱠᱟᱜ ᱛᱟᱵᱚᱱ ᱯᱮ, ᱡᱟᱦᱟᱸ ᱛᱤᱱᱨᱮ ᱠᱷᱩᱵ ᱫᱩᱠ ᱠᱚᱥᱴᱚ ᱵᱚᱱ ᱵᱩᱡᱷᱟᱹᱣᱟ, ᱮᱠᱞᱟ ᱟᱞᱚ ᱯᱮ ᱛᱟᱦᱮᱱᱟ, ᱟᱭᱳ ᱵᱟᱵᱟ ᱥᱟᱞᱟᱜ ᱛᱟᱦᱮᱱ ᱯᱮ᱾ ᱟᱭᱳ ᱵᱟᱵᱟ ᱥᱟᱞᱟᱜ ᱛᱟᱦᱮᱱ ᱯᱮ, ᱟᱹᱛᱩ ᱨᱮ ᱛᱟᱦᱮᱱ ᱯᱮ, ᱤᱱᱟᱹ ᱠᱷᱟᱱ ᱫᱚ ᱪᱮᱫ, ᱢᱤᱫᱴᱟᱝ ᱢᱚᱱᱮ ᱨᱤᱞᱟᱠᱥ ᱧᱚᱜᱚᱜᱼᱟ᱾ ᱮᱠᱞᱟ ᱵᱚᱱ ᱛᱟᱦᱮᱱ ᱠᱷᱟᱱ ᱫᱚ ᱦᱟᱱᱟ ᱱᱟᱣᱟ ᱢᱟᱱᱮ ᱢᱚᱱᱮ ᱨᱮ ᱦᱤᱡᱩᱜᱼᱟ, ᱦᱟᱱᱟ ᱱᱟᱣᱟ ᱰᱤᱥᱤᱥᱚᱱ ᱵᱚᱱ ᱦᱟᱛᱟᱣᱟ᱾ ᱥᱟᱶ ᱨᱮᱵᱚᱱ ᱛᱟᱦᱮᱱᱟ, ᱤᱱᱟᱹ ᱠᱷᱟᱱ ᱫᱚ ᱦᱟᱱᱛᱮᱱᱟᱜ ᱠᱟᱛᱷᱟ ᱵᱟᱝ ᱩᱭᱦᱟᱹᱨᱚᱜᱼᱟ᱾ ᱟᱨ ᱡᱟᱦᱟᱸᱭ ᱠᱚᱠᱚ ᱢᱟᱨᱟᱝᱟ, ᱩᱱᱠᱩ ᱫᱚ ᱵᱮᱥᱟᱜ ᱡᱤᱱᱤᱥ ᱜᱮᱠᱚ ᱞᱟᱹᱭᱟ, ᱩᱱᱠᱩᱣᱟᱜ ᱠᱟᱛᱷᱟ ᱵᱚᱱ ᱟᱸᱡᱚᱢ ᱠᱷᱟᱱ ᱫᱚ ᱦᱩᱭ ᱫᱟᱲᱮᱭᱟᱜᱼᱟ ᱟᱜᱟᱢ ᱫᱤᱱ ᱨᱮᱱᱟᱜ ᱥᱤᱪᱩᱭᱮᱥᱚᱱ ᱟᱵᱚᱣᱟᱜ ᱴᱷᱤᱠᱚᱜᱼᱟ᱾ ᱛᱚ ᱱᱚᱜᱼᱚᱭ ᱱᱚᱣᱟ ᱠᱚ ᱠᱤᱪᱷᱩ ᱜᱟᱱ ᱠᱚ ᱠᱚᱨᱟᱣ ᱜᱮᱭᱟ ᱵᱨᱮᱠᱚᱯ ᱯᱚᱨᱮ, ᱱᱚᱜᱼᱚᱭ ᱱᱚᱣᱟ ᱠᱚ ᱟᱞᱚᱵᱚᱱ ᱠᱚᱨᱟᱣ ᱢᱟ᱾ ᱟᱫᱚ ᱟᱹᱰᱤ ᱫᱩᱠ ᱵᱩᱡᱷᱟᱹᱜᱼᱟ ᱱᱚᱝᱠᱟ ᱴᱟᱴᱠᱟ ᱰᱤᱥᱤᱥᱚᱱ ᱠᱚᱵᱚᱱ ᱦᱟᱛᱟᱣ ᱢᱟ᱾ ᱱᱚᱝᱠᱟ ᱧᱮᱞ ᱟᱠᱟᱱᱟ, ᱟᱹᱰᱤᱜᱟᱱ ᱧᱮᱞ ᱟᱠᱟᱱᱟ ᱱᱚᱝᱠᱟᱱ ᱥᱤᱪᱩᱭᱮᱥᱚᱱ, ᱟᱹᱰᱤ ᱴᱟᱴᱠᱟ ᱰᱤᱥᱤᱥᱚᱱ ᱠᱚ ᱦᱟᱛᱟᱣᱟ᱾ ᱟᱫᱚ ᱴᱟᱴᱠᱟ ᱰᱤᱥᱤᱥᱚᱱ ᱦᱟᱛᱟᱣ ᱠᱟᱛᱮ ᱦᱚᱸ ᱩᱱᱠᱩᱣᱟᱜ ᱞᱟᱭᱤᱯᱷ ᱟᱨᱦᱚᱸ ᱵᱚᱨᱵᱟᱫ ᱟᱠᱟᱱᱟ᱾ ᱟᱫᱚ ᱚᱱᱟᱜᱮ ᱥᱟᱨᱟ ᱜᱷᱟᱹᱲᱤᱡ ᱜᱮ ᱟᱵᱚ ᱢᱟᱵᱚᱱ ᱪᱮᱥᱴᱟᱭ ᱜᱮᱭᱟ ᱞᱟᱭᱤᱯᱷ ᱥᱚᱡᱷᱮ ᱥᱮᱱ ᱪᱟᱞᱟᱜ ᱢᱟ, ᱵᱮᱥ ᱥᱮᱱ ᱪᱟᱞᱟᱜ ᱢᱟ᱾ ᱡᱟᱦᱟᱸᱭ ᱞᱚᱵᱷ ᱢᱮᱨᱮᱡᱽ ᱮᱫᱟᱭ ᱠᱤ ᱟᱨᱮᱧᱡᱽ ᱢᱮᱨᱮᱡᱽ ᱮᱫᱟᱭ, ᱡᱚᱛᱚ ᱦᱚᱲ ᱜᱮᱵᱚᱱ ᱪᱟᱦᱟᱭᱟ ᱥᱚᱝᱥᱟᱨ ᱵᱮᱱᱟᱜ ᱢᱟ, ᱥᱟᱢᱟᱝ ᱥᱮᱱ ᱡᱮᱢᱚᱱ ᱟᱜᱟᱢ ᱰᱟᱦᱟᱨ ᱵᱮᱥ ᱛᱮ ᱪᱟᱞᱟᱜ ᱢᱟ᱾ ᱢᱮᱱᱠᱷᱟᱱ ᱚᱱᱟ ᱛᱟᱞᱟ ᱨᱮᱜᱮ ᱠᱟᱹᱴᱤᱡ ᱦᱟᱱᱛᱮ ᱱᱟᱛᱮ ᱜᱚᱫᱚᱜ ᱜᱮᱭᱟ ᱡᱚᱛᱚ ᱦᱚᱲᱟᱜ ᱥᱚᱝᱥᱟᱨ ᱜᱮ᱾ ᱚᱠᱚᱭ ᱠᱚᱫᱚ ᱵᱚᱱ ᱥᱚᱡᱷᱮ ᱨᱩᱣᱟᱹᱲᱟ, ᱚᱠᱚᱭ ᱠᱚᱫᱚ ᱥᱚᱡᱷᱮ ᱨᱩᱣᱟᱹᱲ ᱵᱟᱠᱷᱨᱟ ᱪᱮᱥᱴᱟ ᱠᱟᱛᱮ ᱦᱚᱸᱵᱚᱱ ᱯᱷᱮᱞᱤᱭᱚᱨᱚᱜ ᱜᱮᱭᱟ᱾ ᱯᱟᱥ ᱯᱷᱮᱞ ᱢᱮᱱᱟᱜ ᱠᱟᱜᱼᱟ ᱡᱚᱛᱚ ᱡᱤᱱᱤᱥ ᱨᱮ᱾ ᱯᱷᱩᱴᱵᱚᱞ ᱢᱮᱪ ᱵᱚᱱ ᱥᱮᱱᱚᱜ ᱠᱟᱱᱟ, ᱯᱷᱩᱴᱵᱚᱞ ᱢᱮᱪ ᱨᱮᱦᱚᱸ ᱫᱤᱱ ᱫᱚ ᱵᱟᱵᱚᱱ ᱫᱟᱲᱮᱭᱟᱜ ᱠᱟᱱᱟ᱾ ᱥᱟᱹᱫᱷᱩ ᱢᱟᱨᱰᱤ ᱦᱚᱸ ᱫᱤᱱ ᱵᱟᱭ ᱫᱟᱲᱮᱭᱟᱜ ᱠᱟᱱᱟᱭ, ᱥᱮ ᱥᱤᱝᱜᱩ ᱢᱟᱨᱰᱤ ᱦᱚᱸ ᱫᱤᱱ ᱵᱟᱭ ᱫᱟᱲᱮᱭᱟᱜ ᱠᱟᱱᱟᱭ᱾ ᱢᱤᱢᱤᱫᱴᱟᱝ ᱢᱟᱱᱮ ᱠᱷᱮᱞ ᱨᱮᱫᱚ ᱠᱤᱱ ᱦᱟᱨᱟᱜ ᱠᱟᱱ ᱜᱮᱭᱟ, ᱟᱨ ᱩᱱᱠᱩ ᱱᱤᱜᱽᱨᱳ ᱵᱟᱞᱟ ᱦᱚᱸ ᱵᱟᱠᱚ ᱫᱟᱲᱮᱭᱟᱜ ᱠᱟᱱᱟ ᱡᱚᱛᱚ ᱫᱚ, ᱞᱳᱠᱟᱞ ᱴᱤᱢ ᱥᱟᱞᱟᱜ ᱦᱚᱸᱠᱚ ᱦᱟᱨᱟᱜ ᱠᱟᱱ ᱜᱮᱭᱟ᱾ ᱛᱚ ᱚᱱᱮ ᱚᱱᱠᱟ ᱡᱚᱛᱚ ᱡᱤᱱᱤᱥ ᱨᱮ ᱡᱤᱛᱠᱟᱹᱨ ᱫᱚ ᱵᱟᱭ ᱥᱚᱢᱵᱷᱚᱵᱟᱭ, ᱦᱟᱨᱟᱣ ᱦᱚᱸ ᱫᱚᱨᱠᱟᱨ ᱠᱟᱱ ᱜᱮᱭᱟ᱾ ᱞᱟᱭᱤᱯᱷ ᱫᱚ ᱚᱱᱠᱟᱱ ᱜᱮᱭᱟ, ᱢᱤᱫ ᱫᱷᱟᱣ ᱥᱩᱠ, ᱢᱤᱫ ᱫᱷᱟᱣ ᱫᱩᱠ᱾ ᱥᱟᱨᱟᱫᱤᱱ ᱜᱤᱧ ᱥᱩᱠᱩᱜᱼᱟ, ᱚᱱᱟ ᱦᱚᱸ ᱠᱳᱱᱳ ᱜᱮᱨᱮᱱᱴᱤ ᱵᱟᱹᱱᱩᱜᱼᱟ᱾ ᱫᱩᱠ ᱦᱚᱸ ᱦᱤᱡᱩᱜ ᱜᱮᱭᱟ, ᱢᱮᱱᱠᱷᱟᱱ ᱚᱱᱠᱟᱱ ᱫᱩᱠ ᱮᱴᱠᱮᱴᱚᱬᱮ ᱚᱠᱛᱚ ᱨᱮ ᱠᱟᱹᱴᱤᱡ ᱛᱟᱞᱟᱝ ᱚᱱᱟ ᱵᱟᱞᱟᱱᱥ ᱠᱟᱛᱮ ᱛᱟᱲᱟᱢ ᱫᱚᱨᱠᱟᱨ, ᱟᱨ ᱵᱟᱠᱷᱟᱡ ᱫᱚ ᱰᱤᱥᱵᱟᱞᱟᱱᱥᱚᱜᱼᱟ ᱡᱩᱫᱤ, ᱥᱚᱝᱥᱟᱨ ᱨᱟᱹᱯᱩᱫ ᱩᱛᱟᱹᱨᱚᱜᱼᱟ᱾ ᱟᱹᱰᱤ ᱜᱟᱱ ᱵᱚᱱ ᱞᱟᱹᱭᱟ, ᱪᱮᱫ ᱵᱚᱱ ᱞᱟᱹᱭᱟ, ᱟᱹᱰᱤ ᱜᱟᱱ ᱱᱚᱝᱠᱟᱱ ᱜᱷᱚᱴᱚᱱᱟ ᱵᱚᱱ ᱞᱟᱹᱭᱟ, ᱥᱤᱝᱜᱩ ᱢᱟᱨᱰᱤᱭᱟᱜ ᱠᱮᱥ ᱨᱮ ᱱᱚᱝᱠᱟᱱᱟᱜ ᱵᱚᱱ ᱞᱟᱹᱭᱟ, ᱵᱟᱹᱦᱩ ᱵᱚᱱ ᱫᱚᱥᱮᱭᱟ, ᱵᱟᱠᱷᱟᱡ ᱥᱤᱝᱜᱩ ᱢᱟᱨᱰᱤ ᱵᱚᱱ ᱫᱚᱥᱮᱭᱟ, ᱥᱤᱝᱜᱩ ᱢᱟᱨᱰᱤ ᱵᱚᱱ ᱫᱚᱥᱮᱭᱟ, ᱯᱷᱩᱴᱵᱚᱞ ᱮᱱᱮᱡ ᱮ ᱠᱩᱫᱟᱹᱣ ᱠᱮᱜᱼᱟ, ᱚᱱᱟ ᱠᱷᱟᱹᱛᱤᱨ ᱵᱟᱹᱦᱩᱭ ᱮᱠᱞᱟᱭᱮᱱᱟᱭ, ᱵᱟᱹᱜᱤ ᱠᱮᱫᱟᱭ᱾ ᱢᱟᱱᱮ ᱚᱠᱟ ᱥᱚᱝᱥᱟᱨ ᱵᱮᱱᱟᱜᱼᱟ ᱥᱮ, ᱚᱱᱟ ᱫᱚ ᱡᱟᱦᱟᱸ ᱞᱮᱠᱟᱱ ᱠᱨᱤᱴᱤᱠᱟᱞ ᱥᱤᱪᱩᱭᱮᱥᱚᱱ ᱨᱮᱦᱚᱸ ᱵᱮᱱᱟᱜ ᱜᱮᱭᱟ, ᱚᱱᱟ ᱫᱚ ᱵᱟᱝ ᱨᱟᱹᱯᱩᱫᱚᱜᱼᱟ᱾ ᱟᱹᱰᱤ ᱜᱟᱱ ᱦᱚᱲ ᱵᱚᱱ ᱞᱟᱹᱭᱟ ᱵᱟᱹᱦᱩᱭ ᱠᱚᱞᱮᱡᱽ ᱦᱚᱪᱚ ᱠᱮᱫᱮᱭᱟᱭ, ᱠᱚᱢᱮᱱᱴ ᱠᱚᱧ ᱧᱮᱞ ᱵᱟᱲᱟᱭ ᱛᱟᱦᱮᱸᱜᱼᱟ, ᱚᱱᱠᱟ ᱠᱚᱠᱚ ᱚᱞᱟ, ᱵᱟᱹᱦᱩᱭ ᱠᱚᱞᱮᱡᱽ ᱦᱚᱪᱚ ᱠᱮᱫᱮᱭᱟ, ᱚᱞ ᱯᱟᱲᱦᱟᱣ ᱛᱮ ᱠᱤᱥᱟᱹᱬ ᱮᱱᱟᱭ, ᱚᱱᱟ ᱠᱷᱟᱹᱛᱤᱨ ᱵᱟᱹᱜᱤ ᱠᱮᱫᱮᱭᱟ᱾ ᱚᱱᱟ ᱦᱚᱸ ᱵᱷᱩᱞ ᱠᱟᱛᱷᱟ ᱠᱟᱱ ᱜᱮᱭᱟ᱾ ᱵᱟᱹᱦᱩ ᱮᱠᱞᱟᱭ ᱵᱟᱹᱜᱤᱭᱟᱫᱮᱭᱟ, ᱚᱱᱟ ᱠᱷᱟᱹᱛᱤᱨ, ᱱᱚᱜᱼᱚ ᱱᱚᱝᱠᱟ ᱟᱭᱢᱟ ᱜᱟᱱ ᱠᱟᱛᱷᱟ ᱠᱚ ᱞᱟᱹᱭ ᱜᱮᱭᱟ᱾ ᱟᱫᱚ ᱚᱱᱟ ᱠᱚ ᱥᱤᱪᱩᱭᱮᱥᱚᱱ ᱫᱚ ᱤᱢᱯᱚᱨᱴᱮᱱᱴ ᱫᱚ ᱵᱟᱝ ᱠᱟᱱᱟ, ᱪᱮᱫᱟᱜ ᱥᱮ ᱟᱹᱰᱤ ᱜᱟᱱ ᱦᱚᱲᱟᱜ ᱡᱟᱦᱟᱸᱭ ᱠᱚᱣᱟᱜ ᱥᱚᱝᱥᱟᱨ ᱵᱟᱧᱪᱟᱣ ᱟᱠᱟᱱᱟ, ᱱᱚᱝᱠᱟᱱᱟᱜ ᱜᱷᱚᱴᱚᱱᱟ ᱧᱮᱞ ᱟᱠᱟᱱᱟ, ᱵᱟᱹᱦᱩ ᱠᱚ ᱚᱞ ᱯᱟᱲᱦᱟᱣ ᱦᱚᱪᱚ ᱠᱟᱜ ᱠᱚᱣᱟ, ᱵᱟᱹᱦᱩ ᱠᱚ ᱪᱟᱹᱠᱨᱤ ᱦᱚᱪᱚ ᱠᱟᱜ ᱠᱚᱣᱟ, ᱮᱱᱛᱮ ᱨᱮᱦᱚᱸ ᱛᱚ ᱢᱟᱱᱮ ᱵᱮᱥ ᱜᱮ ᱛᱟᱠᱚᱣᱟ ᱥᱚᱝᱥᱟᱨ᱾ ᱠᱚᱲᱟ ᱠᱚ ᱫᱟᱬᱟᱱ ᱠᱟᱱᱟ, ᱠᱚᱲᱟ ᱠᱚ ᱯᱷᱩᱴᱵᱚᱞ ᱠᱚ ᱮᱱᱮᱡ ᱠᱟᱱᱟ, ᱠᱚᱲᱟ ᱮᱴᱟᱜᱟᱜ ᱮ ᱫᱷᱟᱱᱫᱟᱭᱮᱜᱼᱟ, ᱮᱱᱛᱮ ᱨᱮᱦᱚᱸ ᱵᱮᱥ ᱜᱮᱭᱟ ᱥᱚᱝᱥᱟᱨ᱾ ᱛᱚ ᱩᱱᱠᱩᱣᱟᱜ ᱞᱟᱭᱤᱯᱷ ᱨᱮᱢᱟ ᱚᱱᱠᱟ ᱵᱟᱝ ᱦᱩᱭ ᱟᱠᱟᱱᱟ, ᱛᱚ ᱱᱩᱠᱤᱱᱟᱜ ᱞᱟᱭᱤᱯᱷ ᱨᱮ ᱪᱮᱫᱟᱜ ᱦᱩᱭᱱᱟ? ᱛᱚ ᱚᱱᱟ ᱠᱷᱟᱹᱛᱤᱨ ᱚᱱᱟ ᱠᱚᱫᱚ ᱠᱳᱱᱳ ᱵᱷᱮᱞᱩ ᱵᱟᱹᱱᱩᱜ ᱠᱟᱜᱼᱟ, ᱵᱷᱮᱞᱩᱞᱮᱥ ᱡᱤᱱᱤᱥ ᱠᱟᱱᱟ, ᱵᱷᱮᱞᱩᱞᱮᱥ ᱠᱟᱛᱷᱟ ᱠᱟᱱᱟ᱾ ᱚᱱᱟ ᱠᱚᱫᱚ ᱜᱮᱨᱮᱱᱴᱤ ᱵᱟᱵᱚᱱ ᱞᱟᱹᱭ ᱫᱟᱲᱮᱭᱟᱜᱼᱟ᱾ ᱱᱚᱜᱼᱚᱭ ᱱᱚᱰᱮ ᱦᱩᱭᱩᱜ ᱠᱟᱱᱟ ᱥᱚᱝᱥᱟᱨ ᱵᱮᱱᱟᱣ ᱨᱮᱱᱟᱜ ᱛᱟᱠᱚᱛ᱾ ᱱᱚᱜᱼᱚᱭ ᱱᱚᱣᱟ ᱡᱩᱫᱤ ᱵᱟᱱᱟ ᱦᱚᱲ ᱴᱷᱮᱱ ᱱᱚᱣᱟ ᱫᱤᱞ ᱨᱮ ᱥᱚᱝᱥᱟᱨ ᱵᱮᱱᱟᱣ ᱵᱟᱠᱷᱨᱟ ᱩᱭᱦᱟᱹᱨ ᱛᱟᱦᱮᱸ ᱠᱚᱜᱼᱟ, ᱥᱚᱝᱥᱟᱨ ᱵᱮᱱᱟᱣ ᱵᱟᱠᱷᱨᱟ ᱛᱟᱠᱚᱛ, ᱟᱱᱰᱟᱨᱥᱴᱮᱱᱰᱤᱝ ᱯᱟᱣᱟᱨ ᱛᱟᱦᱮᱸ ᱠᱚᱜᱼᱟ, ᱛᱚᱵᱮ ᱫᱚ ᱵᱟᱱᱟ ᱦᱚᱲ ᱜᱮ ᱢᱤᱫᱴᱟᱝ ᱡᱩᱫᱤ ᱰᱤᱥᱵᱟᱞᱟᱱᱥᱚᱜᱼᱟᱭ, ᱩᱱᱤ ᱵᱟᱞᱟᱱᱥᱮᱭᱟᱭ, ᱱᱟᱹᱭ ᱡᱩᱫᱤ ᱰᱤᱥᱵᱟᱞᱟᱱᱥᱚᱜᱼᱟᱭ, ᱩᱱᱤ ᱵᱟᱞᱟᱱᱥᱮᱭᱟᱭ᱾ ᱱᱚᱜᱼᱚ ᱱᱚᱝᱠᱟ ᱵᱟᱞᱟᱱᱥ ᱠᱟᱛᱮ ᱥᱚᱝᱥᱟᱨ ᱫᱚ ᱪᱟᱞᱟᱜᱼᱟ᱾ ᱟᱨ ᱡᱩᱫᱤ ᱢᱤᱫ ᱦᱚᱲᱮ ᱰᱤᱥᱵᱟᱞᱟᱱᱥ ᱮᱱᱟᱭ, ᱱᱟᱹᱭ ᱦᱚᱸᱭ ᱰᱤᱥᱵᱟᱞᱟᱱᱥ ᱮᱱᱟᱭ, ᱛᱚᱵᱮ ᱫᱚ ᱥᱚᱝᱥᱟᱨ ᱨᱟᱹᱯᱩᱫ ᱮᱱᱟ᱾ ᱢᱤᱫᱴᱟᱝ ᱵᱟᱞᱟᱱᱥ ᱛᱮᱫᱚ ᱵᱟᱝ ᱜᱟᱱᱚᱜᱼᱟ, ᱵᱟᱱᱟ ᱦᱚᱲ ᱵᱟᱞᱟᱱᱥ ᱦᱩᱭᱩᱜᱼᱟ᱾ ᱟᱹᱰᱤᱜᱟᱱ ᱦᱚᱲ ᱠᱚ ᱞᱟᱹᱭᱟ, ᱜᱤᱫᱽᱨᱟᱹ ᱯᱤᱫᱽᱨᱟᱹ ᱠᱟᱛᱷᱟ ᱦᱚᱸᱠᱚ ᱞᱟᱹᱭ ᱠᱮᱭᱟ, ᱚᱱᱟ ᱦᱚᱸ ᱤᱢᱯᱚᱨᱴᱮᱱᱴ ᱵᱟᱝ ᱠᱟᱱᱟ, ᱚᱱᱟ ᱦᱚᱸ ᱤᱢᱯᱚᱨᱴᱮᱱᱴ ᱵᱟᱝ ᱠᱟᱱᱟ᱾ ᱚᱱᱠᱟ ᱢᱟ ᱟᱹᱰᱤᱜᱟᱱ ᱠᱚ ᱢᱮᱱᱟᱜ ᱠᱚᱣᱟ, ᱞᱮᱴ ᱠᱟᱛᱮᱫ ᱠᱚ ᱜᱤᱫᱽᱨᱟᱹ ᱯᱤᱫᱽᱨᱟᱹᱭᱮᱫ ᱠᱚᱣᱟ᱾ ᱛᱚ ᱚᱱᱟ ᱠᱚ ᱠᱟᱛᱷᱟ ᱫᱚ ᱵᱷᱮᱞᱩᱞᱮᱥ ᱠᱟᱛᱷᱟ ᱠᱟᱱ ᱜᱮᱭᱟ᱾ ᱢᱚᱱᱮ, ᱡᱟᱦᱟᱸᱧ ᱞᱟᱹᱭ ᱠᱮᱜᱼᱟ, ᱢᱚᱱᱮ ᱨᱮ ᱡᱩᱫᱤ ᱛᱟᱦᱮᱱᱟ, ᱤᱧ ᱱᱩᱭ ᱦᱚᱲ ᱥᱟᱞᱟᱜ ᱤᱧ ᱥᱚᱝᱥᱟᱨ ᱯᱩᱨᱟᱹᱣᱟ ᱡᱤᱣᱤ ᱡᱤᱵᱚᱱ ᱵᱷᱳᱨ, ᱠᱩᱲᱤ ᱡᱩᱫᱤ ᱢᱚᱱᱮ ᱩᱨᱤᱡ ᱠᱮᱜᱼᱟᱭ, ᱩᱱᱤ ᱠᱚᱲᱟ ᱵᱩᱞ ᱮᱱᱟᱭ, ᱴᱚᱭᱮᱞ ᱮᱱᱟᱭ, ᱜᱩᱲᱫᱟᱹ ᱮᱱᱟᱭ, ᱯᱩᱲᱫᱟᱹ ᱮᱱᱟᱭ, ᱵᱟᱭ ᱵᱟᱹᱜᱤᱭᱟᱭ᱾ ᱠᱩᱲᱤ ᱦᱚᱸ ᱡᱩᱫᱤ, ᱢᱟᱱᱮ ᱠᱚᱲᱟ ᱠᱮᱥ ᱨᱤᱧ ᱞᱟᱹᱭᱮᱜᱼᱟ, ᱡᱩᱫᱤ ᱠᱚᱲᱟᱭ ᱢᱚᱱᱮ ᱩᱨᱤᱡᱟᱭ ᱱᱩᱭ ᱠᱩᱲᱤ ᱥᱟᱞᱟᱜ ᱤᱧ ᱥᱚᱝᱥᱟᱨ ᱯᱩᱨᱟᱹᱣᱟ, ᱛᱚ ᱚᱱᱟ ᱠᱮᱥ ᱨᱮ ᱠᱩᱲᱤ ᱡᱩᱫᱤ ᱦᱚᱸ ᱠᱷᱟᱨᱟᱯᱚᱜ ᱠᱟᱱ ᱜᱮᱭᱟ, ᱚᱱᱟ ᱵᱩᱡᱷᱟᱹᱣ ᱵᱩᱡᱷᱤ ᱠᱟᱛᱮᱫ ᱟᱨᱦᱚᱸ ᱥᱚᱝᱥᱟᱨ ᱵᱮᱱᱟᱣ ᱨᱩᱣᱟᱹᱲ ᱜᱮᱭᱟ ᱠᱚ᱾ ᱢᱟᱱᱮ ᱚᱱᱠᱟᱱ ᱮᱴᱠᱮᱴᱚᱬᱮ ᱦᱤᱡᱩᱜ ᱨᱮᱦᱚᱸ ᱠᱚ ᱥᱚᱡᱷᱮ ᱨᱩᱣᱟᱹᱲᱟ, ᱢᱟᱱᱮ ᱪᱟᱱᱥ ᱠᱚ ᱮᱢᱟ ᱠᱚᱣᱟ ᱥᱩᱫᱷᱨᱟᱹᱜ ᱵᱟᱠᱷᱨᱟ᱾ ᱱᱚᱜᱼᱚ ᱱᱚᱝᱠᱟ ᱟᱭᱢᱟ ᱜᱟᱱ ᱜᱷᱚᱴᱚᱱᱟ ᱧᱮᱞ ᱟᱠᱟᱱᱟ, ᱛᱟᱨᱯᱚᱨᱮ ᱠᱚ ᱥᱚᱝᱥᱟᱨ ᱠᱟᱜ ᱜᱮᱭᱟ᱾ ᱟᱫᱚ ᱚᱱᱮ ᱚᱱᱟ ᱠᱟᱛᱷᱟ ᱜᱮ᱾ ᱟᱫᱚ ᱱᱚᱣᱟ ᱠᱮᱥ ᱢᱟ ᱵᱟᱵᱚᱱ ᱵᱟᱲᱟᱭᱟ ᱪᱮᱫ ᱪᱤᱠᱟᱹ ᱟᱠᱟᱱᱟ ᱦᱟᱸᱜ, ᱚᱱᱟ ᱠᱷᱟᱹᱛᱤᱨ ᱦᱟᱸᱜ ᱧᱮᱞᱮᱫᱼᱟ ᱵᱚᱱ ᱛᱟᱞᱟ ᱫᱚᱨᱭᱟ ᱨᱮ ᱰᱷᱚᱸᱜᱟ ᱩᱱᱩᱢᱚᱜ ᱠᱟᱱᱟ, ᱥᱚᱝᱥᱟᱨ ᱨᱮᱱᱟᱜ ᱰᱷᱚᱸᱜᱟ᱾ ᱵᱟᱨᱭᱟ ᱞᱟᱹᱣᱲᱤᱭᱟᱹ ᱱᱤᱛᱚᱜ ᱠᱤᱱ ᱯᱟᱭᱨᱟᱜ ᱠᱟᱱᱟ, ᱚᱠᱟ ᱠᱟᱛᱟ ᱨᱮᱠᱤᱱ ᱨᱟᱠᱟᱵᱼᱟ ᱜᱮᱨᱮᱱᱴᱤ ᱵᱟᱹᱱᱩᱜᱼᱟ᱾ ᱦᱟᱱᱟ ᱠᱟᱛᱟ ᱥᱮ ᱱᱟᱣᱟ ᱠᱟᱛᱟ, ᱫᱩᱠ ᱫᱚᱨᱭᱟ ᱨᱮ ᱥᱩᱠ ᱫᱚ ᱚᱠᱟᱨᱮ? ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱜᱮ᱾ ᱢᱩᱪᱟᱹᱫ ᱨᱮ ᱢᱤᱫᱴᱟᱝ ᱠᱟᱛᱷᱟᱧ ᱞᱟᱹᱭᱟ, ᱡᱤᱵᱚᱱ ᱫᱚ ᱫᱤᱱ ᱥᱟᱨᱟ ᱫᱚ ᱪᱮᱛᱟᱱ ᱥᱮᱱ ᱫᱚ ᱵᱟᱝ ᱪᱟᱞᱟᱜᱼᱟ, ᱰᱟᱣᱩᱱᱯᱷᱚᱞ ᱦᱚᱸ ᱦᱤᱡᱩᱜ ᱜᱮᱭᱟ, ᱨᱟᱠᱟᱵ ᱦᱚᱸ ᱢᱮᱱᱟᱜ ᱠᱟᱜᱼᱟ, ᱨᱟᱠᱟᱵ ᱦᱚᱸ ᱢᱮᱱᱟᱜᱼᱟ, ᱞᱟᱛᱟᱨ ᱥᱮᱱ ᱟᱬᱜᱚ ᱦᱚᱸ ᱢᱮᱱᱟᱜ ᱠᱟᱜᱼᱟ᱾ ᱢᱤᱫ ᱫᱷᱟᱣ ᱪᱮᱛᱟᱱ, ᱢᱤᱫ ᱫᱷᱟᱣ ᱞᱟᱛᱟᱨ, ᱢᱤᱫ ᱫᱷᱟᱣ ᱪᱮᱛᱟᱱ, ᱢᱤᱫ ᱫᱷᱟᱣ ᱞᱟᱛᱟᱨ᱾ ᱛᱚ ᱚᱱᱟ ᱠᱚ ᱠᱮᱥ ᱨᱮ ᱟᱵᱚ ᱥᱟᱨᱟ ᱜᱷᱟᱹᱲᱤ ᱡᱩᱫᱤ ᱵᱚᱱ ᱵᱷᱤᱸᱫᱟᱹᱲᱚᱜ ᱠᱟᱱᱟ, ᱛᱤᱸᱜᱩ ᱠᱮᱴᱮᱡ ᱠᱟᱛᱮ ᱫᱩᱥᱨᱟᱹ ᱡᱩᱫᱤ ᱵᱚᱱ ᱛᱟᱲᱟᱢ ᱨᱩᱣᱟᱹᱲᱟ, ᱚᱱᱮ ᱚᱱᱟᱜᱮ ᱞᱟᱭᱤᱯᱷ ᱫᱚ᱾ ᱟᱨ ᱡᱟᱦᱟᱸ ᱛᱤᱨᱮ ᱵᱚᱱ ᱵᱷᱤᱸᱫᱟᱹᱲ ᱮᱱᱟ, ᱵᱷᱤᱸᱫᱟᱹᱲ ᱨᱮᱜᱮ ᱡᱩᱫᱤ ᱵᱚᱱ ᱛᱟᱦᱮᱱᱟ, ᱵᱚᱱ ᱵᱷᱟᱹᱵᱤ ᱠᱮᱜᱼᱟ, ᱦᱮᱸ, ᱡᱚᱛᱚᱱᱟᱜ ᱵᱚᱨᱵᱟᱫ ᱮᱱᱟ, ᱪᱟᱵᱟᱭᱮᱱᱟ, ᱤᱧ ᱫᱚᱧ ᱵᱚᱨᱵᱟᱫ ᱪᱟᱵᱟᱭᱮᱱᱟ, ᱚᱱᱮ ᱚᱱᱟ ᱫᱚ ᱞᱟᱭᱤᱯᱷ ᱫᱚ ᱵᱟᱝ ᱠᱟᱱᱟ᱾ ᱛᱤᱸᱜᱩ ᱠᱮᱴᱮᱡ ᱠᱟᱛᱮ ᱫᱩᱥᱨᱟᱹ ᱵᱚᱱ ᱛᱟᱲᱟᱢ ᱨᱩᱣᱟᱹᱲ ᱢᱟ, ᱚᱱᱮ ᱚᱱᱟᱜᱮ ᱞᱟᱭᱤᱯᱷ᱾ ᱛᱚ ᱴᱷᱤᱠ ᱜᱮᱭᱟ, ᱥᱟᱱᱟᱢ ᱠᱚ ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱱᱚᱛᱮ ᱨᱮᱜᱮᱧ ᱢᱩᱪᱟᱹᱫ ᱠᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾